ᱢᱟᱲᱟᱝ ᱨᱮ ᱛᱮᱦᱮᱧᱟᱜ ᱱᱚᱣᱟ ᱥᱮᱥᱚᱱ ᱨᱮ ᱪᱮᱭᱟᱨᱢᱮᱱ ᱞᱮᱠᱟᱛᱮ ᱢᱮᱱᱟᱭᱟ ᱰᱟᱠᱛᱟᱨ ᱜᱚᱝᱜᱟᱫᱷᱚᱨ ᱵᱮᱣᱨᱟ, ᱜᱮᱥᱴ ᱞᱮᱠᱟᱛᱮ ᱢᱟᱱ ᱜᱳᱨᱟᱪᱟᱸᱫᱽ ᱢᱩᱨᱢᱩ, ᱯᱨᱚᱯᱷᱮᱥᱚᱨ ᱨᱟᱭᱢᱚᱱᱤ ᱢᱟᱱᱡᱷᱤ ᱫᱤᱫᱤ, ᱟᱨ ᱜᱟᱞᱚᱪ ᱞᱮᱠᱟ ᱛᱮᱠᱤᱱ ᱛᱟᱦᱮᱸ ᱠᱟᱱᱟ ᱵᱟᱹᱵᱩ ᱥᱚᱧᱡᱤᱵ ᱢᱩᱨᱢᱩ ᱟᱨ ᱢᱟᱹᱭ ᱠᱟᱢᱤᱞᱤᱭᱟ ᱢᱩᱨᱢᱩ᱾ ᱱᱩᱠᱩ ᱥᱟᱱᱟᱢ ᱠᱚᱜᱮ ᱤᱧ ᱯᱟᱦᱴᱟ ᱥᱮᱱ ᱠᱷᱚᱱ, ᱥᱟᱱᱛᱟᱲ ᱯᱟᱨᱜᱟᱱᱟ ᱥᱮᱱ ᱠᱷᱚᱱ ᱟᱹᱰᱤ ᱟᱹᱰᱤ ᱚᱱᱛᱚᱨ ᱛᱚᱞᱤ ᱠᱷᱚᱱᱟᱜ ᱡᱚᱦᱟᱨ ᱤᱧ ᱪᱟᱞ ᱟᱠᱚ ᱠᱟᱱᱟ᱾ ᱥᱟᱶᱛᱮ ᱟᱯᱮ ᱥᱟᱢᱟᱝ ᱨᱮ ᱡᱟᱦᱟᱸ ᱛᱤᱱᱟᱹᱜ ᱜᱮ ᱟᱵᱚ ᱱᱚᱣᱟ ᱥᱟᱱᱛᱟᱲᱤ ᱯᱟᱹᱨᱥᱤ ᱠᱟᱞᱪᱟᱨ ᱫᱩᱞᱟᱹᱲᱤᱭᱟᱹ ᱢᱮᱱᱟᱜ ᱵᱚᱱᱟ, ᱡᱟᱦᱟᱸᱭ ᱫᱚ ᱡᱟᱦᱟᱸ ᱞᱮᱠᱟᱱᱟᱜ ᱦᱩᱫᱟᱹ ᱨᱮᱜᱮ, ᱠᱟᱹᱴᱤᱡ ᱠᱷᱚᱱ ᱢᱟᱨᱟᱝ ᱦᱩᱫᱟᱹ ᱨᱮ, ᱚᱠᱚᱭ ᱫᱚ ᱱᱚᱝᱠᱟ ᱵᱚᱱ ᱟᱴᱠᱟᱨᱮᱫ ᱠᱟᱱᱟ, ᱤᱧ ᱫᱚ ᱡᱟᱦᱟᱱᱟᱜ ᱦᱩᱫᱟᱹ ᱨᱮᱫᱚ ᱵᱟᱹᱱᱩᱧᱟ, ᱢᱮᱱᱠᱷᱟᱱ ᱵᱟᱰᱟᱭ ᱧᱟᱢ ᱞᱮᱱᱠᱷᱟᱱ ᱜᱮ ᱵᱟᱰᱟᱭᱚᱜᱼᱟ ᱡᱮ ᱟᱢ ᱛᱤᱱ ᱢᱟᱨᱟᱝ ᱦᱩᱫᱟᱹ ᱨᱮ ᱢᱮᱱᱟᱢᱟ᱾ ᱡᱮ ᱦᱟᱯᱲᱟᱢ ᱠᱚ ᱟᱵᱚ ᱚᱠᱟ ᱫᱷᱚᱱ ᱠᱚ ᱮᱢ ᱟᱠᱟᱫ ᱵᱚᱱᱟ, ᱟᱨ ᱚᱱᱟ ᱠᱟᱛᱷᱟ ᱠᱚ ᱞᱟᱹᱭ ᱪᱟᱞ ᱞᱟᱹᱜᱤᱫ ᱛᱮ ᱢᱤᱫᱴᱮᱱ ᱤᱱᱪᱟᱨᱡᱽ ᱞᱮᱠᱟᱛᱮ ᱚᱠᱟ ᱠᱚ ᱟᱵᱚ ᱱᱚᱰᱮ ᱵᱚᱱ, ᱟᱵᱚᱣᱟᱜ ᱥᱚᱢᱟᱡᱽ ᱨᱮᱵᱚᱱ ᱡᱟᱱᱟᱢ ᱠᱟᱱᱟ, ᱚᱱᱟ ᱞᱮᱠᱟᱛᱮ ᱯᱟᱹᱦᱤᱞ ᱤᱱᱪᱟᱨᱡᱽ ᱞᱮᱠᱟᱱ ᱴᱤᱪᱟᱨ ᱥᱮ ᱢᱟᱪᱮᱫ ᱢᱟᱪᱮᱛᱟᱹᱱᱤ ᱠᱟᱱᱟ ᱵᱚᱱ, ᱚᱱᱟ ᱦᱩᱫᱟᱹ ᱨᱮᱫᱚ ᱡᱟᱹᱨᱩᱲ ᱠᱟᱱ ᱜᱮᱭᱟ ᱵᱚᱱ᱾ ᱮᱱᱛᱮ ᱟᱵᱚ ᱜᱮ ᱚᱱᱟ ᱠᱟᱛᱷᱟ ᱟᱵᱚᱣᱟᱜ ᱵᱚᱝᱥᱚ ᱠᱚ ᱛᱟᱞᱟᱨᱮ ᱚᱱᱟ ᱠᱟᱛᱷᱟ ᱫᱚᱵᱚᱱ ᱞᱟᱹᱭ ᱪᱟᱞ ᱤᱫᱤ ᱛᱮ ᱩᱱᱠᱩ ᱵᱚᱱ ᱥᱤᱠᱷᱱᱟᱹᱛ ᱮᱢᱟ ᱠᱚᱛᱮ ᱚᱱᱟ ᱠᱟᱛᱷᱟ ᱫᱚᱵᱚᱱ ᱦᱤᱡᱩᱜ ᱠᱟᱱ ᱚᱠᱛᱮ ᱯᱤᱲᱦᱤ ᱫᱟᱨ ᱯᱤᱲᱦᱤ ᱚᱱᱟ ᱵᱚᱱ ᱪᱟᱞᱟᱣ ᱦᱚᱪᱚ ᱫᱟᱲᱮᱭᱟᱜᱼᱟ᱾ ᱟᱫᱚ ᱚᱱᱠᱟᱱ ᱠᱚ ᱥᱟᱱᱟᱢ ᱠᱚᱜᱮ ᱤᱧ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱛᱮᱦᱮᱧᱟᱜ ᱚᱠᱟ ᱥᱟᱛᱟᱢ ᱪᱮᱛᱟᱱ ᱨᱮ ᱜᱟᱯᱟᱞᱢᱟᱨᱟᱣ ᱪᱟᱞᱟᱜ ᱠᱟᱱᱟ, ᱚᱱᱟ ᱫᱚ ᱠᱟᱱᱟ Preserving and Promoting Santali Literature in the Digital Era. ᱛᱚᱵᱮ ᱱᱚᱣᱟ ᱪᱮᱛᱟᱱ ᱨᱮ ᱤᱧ ᱫᱚ ᱢᱩᱪᱟᱹᱫ ᱩᱛᱟᱹᱨ ᱥᱤᱥᱤᱨᱡᱟᱹᱞᱤ ᱜᱟᱞᱚᱪᱤᱭᱟᱹ ᱦᱚᱸ ᱠᱟᱹᱱᱟᱹᱧ, ᱯᱮᱲᱟ ᱠᱟᱹᱱᱟᱹᱧ᱾ ᱟᱫᱚ ᱤᱧ ᱛᱟᱭᱱᱚᱢ ᱨᱮ ᱟᱨ ᱚᱠᱚᱭ ᱦᱚᱸ ᱵᱟᱹᱱᱩᱜ ᱠᱚᱣᱟ, ᱚᱱᱟᱛᱮ ᱤᱧᱟᱹᱜ ᱠᱩᱥᱤ ᱞᱮᱠᱟᱧ ᱜᱟᱞᱢᱟᱨᱟᱣᱟ᱾ ᱟᱨ ᱚᱠᱟ ᱱᱚᱣᱟ ᱢᱮᱱᱟᱜᱼᱟ ᱱᱤᱛᱟᱜ ᱴᱚᱯᱤᱠ, ᱚᱱᱟ ᱪᱮᱛᱟᱱ ᱨᱮ ᱫᱚ ᱟᱭᱢᱟ ᱠᱚ ᱞᱟᱹᱭᱟᱫ ᱵᱚᱱᱟ᱾ ᱩᱱᱠᱩ ᱠᱚ ᱜᱟᱞᱚᱪᱤᱭᱟᱹ ᱴᱷᱮᱱ ᱠᱷᱚᱱ ᱦᱚᱸ ᱤᱧᱟᱹᱜ ᱢᱤᱫᱴᱮᱡ ᱟᱨᱫᱟᱥ ᱛᱟᱦᱮᱱᱟ, ᱱᱮᱦᱚᱨ ᱛᱟᱦᱮᱱᱟ, ᱱᱩᱱᱟᱹᱜ ᱰᱷᱮᱨ ᱯᱮ ᱞᱟᱹᱭ ᱠᱮᱫᱟ, ᱱᱚᱣᱟ ᱴᱚᱯᱤᱠ ᱪᱮᱛᱟᱱ ᱨᱮ ᱴᱮᱠᱱᱤᱠᱮᱞ ᱥᱮᱥᱚᱱ ᱛᱟᱦᱮᱸ ᱠᱟᱱᱟ, ᱵᱟᱝᱜᱤᱧ ᱫᱤᱥᱟᱹ ᱫᱚᱦᱚ ᱫᱟᱲᱮᱭᱟᱜ ᱠᱟᱱᱟ ᱛᱤᱱᱟᱹᱜ, ᱩᱱᱟᱹᱜ ᱰᱷᱮᱨ ᱯᱮ ᱞᱟᱹᱭ ᱠᱮᱫᱟ᱾ ᱟᱫᱚ ᱦᱩᱭ ᱫᱟᱲᱮᱭᱟᱜᱼᱟ ᱤᱧᱟᱹᱜ ᱞᱟᱹᱭ ᱚᱠᱛᱮ ᱨᱮ ᱚᱱᱟ ᱠᱚᱦᱚᱸᱧ ᱠᱟᱬᱟᱜᱚ ᱫᱚᱦᱲᱟᱭᱟ, ᱚᱱᱟ ᱠᱟᱛᱮ ᱟᱥᱠᱩᱛ ᱟᱞᱚ ᱦᱩᱭᱩᱜ ᱢᱟ ᱵᱚᱞᱮ᱾ ᱢᱤᱫ ᱵᱟᱨ ᱠᱟᱛᱷᱟ ᱨᱤᱵᱷᱤᱭᱩ ᱞᱮᱠᱟᱛᱮ ᱦᱚᱞᱟᱱᱟᱜ ᱥᱮᱥᱚᱱ ᱨᱮ ᱢᱤᱫ ᱵᱟᱨ ᱢᱚᱱᱮ ᱜᱟᱰᱟ ᱞᱮᱠᱟᱱ ᱜᱟᱞᱚᱪᱤᱭᱟᱹ ᱠᱚ ᱛᱟᱦᱮᱸ ᱠᱟᱱᱟ, ᱯᱮᱲᱟ ᱠᱚᱠᱚ ᱛᱟᱦᱮᱸ ᱠᱟᱱᱟ, ᱩᱱᱠᱩ ᱠᱚᱦᱚᱸ ᱢᱤᱫ ᱵᱟᱨ ᱠᱟᱛᱷᱟ ᱛᱮᱠᱚ ᱛᱟᱨᱠᱚ ᱦᱚᱪᱚ ᱟᱠᱟᱫᱤᱧᱟ, ᱚᱱᱟ ᱦᱚᱸ ᱛᱷᱚᱲᱟ ᱜᱟᱱᱤᱧ ᱥᱚᱜᱟᱜ ᱛᱚᱨᱟᱣᱟᱜᱼᱟ, ᱟᱛᱨᱮ ᱛᱚᱨᱟᱣᱟᱜᱼᱟ᱾ ᱟᱫᱚ ᱱᱚᱣᱟ ᱠᱚ ᱞᱟᱹᱜᱤᱫ ᱛᱮ ᱛᱷᱚᱲᱟ ᱜᱟᱱ ᱪᱮᱭᱟᱨᱢᱮᱱ ᱴᱷᱮᱱ ᱠᱟᱹᱡ ᱟᱨᱚᱧ ᱦᱟᱛᱟᱣ ᱠᱟᱱᱟ, ᱱᱟᱥᱮᱭᱟᱜ ᱥᱚᱢᱚᱭ ᱫᱚ ᱱᱤᱝᱠᱟ ᱞᱮᱠᱟᱧ ᱦᱟᱛᱟᱣᱟ ᱱᱟᱦᱟᱜ᱾ ᱡᱟᱹᱥᱛᱤ ᱢᱚᱱᱮ ᱨᱮ ᱜᱟᱹᱰᱤ ᱥᱟᱵ ᱨᱮᱭᱟᱜ ᱢᱮᱱᱟᱜ ᱛᱤᱧᱟᱹ, ᱚᱱᱛᱮ ᱜᱮ ᱱᱟᱦᱟᱜ ᱢᱮᱱᱟᱜᱼᱟ᱾ ᱛᱚ ᱡᱟᱭᱦᱳᱠ, ᱱᱤᱛᱚᱜ ᱟᱨ ᱴᱚᱯᱤᱠ ᱢᱮᱱᱟᱜᱼᱟ ᱡᱮ ᱚᱠᱟ ᱟᱵᱚᱣᱟᱜ ᱥᱟᱱᱛᱟᱞᱤ ᱯᱟᱹᱨᱥᱤ ᱠᱟᱱᱟ, ᱚᱱᱟ ᱯᱟᱹᱨᱥᱤ ᱨᱮᱭᱟᱜ ᱥᱟᱶᱦᱮᱫ ᱱᱤᱛᱚᱜ ᱫᱚ ᱦᱟᱨᱟ ᱵᱩᱨᱩᱭᱮᱱ ᱛᱟᱵᱚᱱᱟ, ᱚᱱᱟ ᱨᱮᱭᱟᱜ ᱪᱤᱠᱟ ᱛᱮᱵᱚᱱ ᱡᱚᱜᱟᱣ ᱫᱚᱦᱚᱭᱟ, ᱱᱚᱣᱟ ᱨᱮᱭᱟᱜ ᱪᱤᱱᱛᱟᱹ ᱨᱮ ᱢᱮᱱᱟᱜ ᱵᱚᱱᱟ᱾ ᱯᱟᱹᱦᱤᱞ ᱚᱠᱟ ᱞᱮᱠᱟᱛᱮ ᱟᱵᱚᱣᱟᱜ ᱞᱤᱴᱟᱨᱮᱪᱟᱨ ᱛᱟᱦᱮᱸ ᱠᱟᱱᱟ, ᱮᱠᱮᱱ ᱛᱷᱩᱛᱤ ᱨᱮ ᱛᱟᱦᱮᱸ ᱠᱟᱱᱟ᱾ ᱟᱨ ᱱᱚᱣᱟ ᱫᱚ ᱛᱷᱩᱛᱤ ᱨᱮ ᱛᱟᱦᱮᱸ ᱠᱟᱱ ᱨᱮᱭᱟᱜ ᱢᱤᱫ ᱠᱟᱨᱚᱱ ᱫᱚ ᱛᱟᱦᱮᱸ ᱠᱟᱱᱟ ᱡᱮ ᱟᱵᱚ ᱴᱷᱮᱱ ᱚᱱᱟ ᱯᱟᱹᱨᱥᱤ ᱛᱟᱦᱮᱸ ᱠᱟᱱᱟ᱾ ᱯᱟᱹᱨᱥᱤ ᱡᱩᱫᱤ ᱵᱟᱝ ᱛᱟᱦᱮᱱ ᱠᱟᱱᱟ, ᱮᱱᱠᱷᱟᱱ ᱢᱤᱢᱤᱫ ᱞᱮᱠᱟᱱᱟᱜ ᱦᱟᱯᱲᱟᱢ ᱮᱢᱟᱜ ᱡᱤᱱᱤᱥ ᱠᱚᱫᱚ ᱚᱦᱚ ᱜᱮᱵᱚᱱ ᱫᱚᱦᱚ ᱡᱚᱜᱟᱣ ᱫᱟᱲᱮ ᱠᱮᱫᱟ᱾ ᱟᱨ ᱦᱟᱯᱲᱟᱢ, ᱢᱟᱱᱮ, ᱯᱤᱲᱦᱤ ᱵᱤᱫᱟᱹᱞ ᱯᱤᱲᱦᱤ ᱫᱚ ᱵᱟᱵᱚᱱ ᱮᱯᱮᱢ ᱪᱟᱯᱟᱞ ᱫᱟᱲᱮ ᱠᱮᱭᱟ᱾ ᱟᱫᱚ ᱱᱚᱣᱟ ᱴᱚᱯᱤᱠ ᱪᱮᱛᱟᱱ ᱨᱮᱫᱚ ᱱᱚᱣᱟ ᱜᱤᱧ ᱢᱮᱱᱟ ᱡᱮ ᱚᱠᱟ ᱡᱚᱜᱟᱣ ᱫᱚᱦᱚᱭ ᱨᱮᱭᱟᱜ ᱠᱟᱱᱟ᱾ ᱤᱧ ᱥᱮᱫ ᱠᱷᱚᱱ ᱦᱚᱸ ᱢᱟᱨᱟᱝ ᱵᱷᱩᱞ ᱦᱩᱭ ᱟᱠᱟᱱᱟ ᱡᱮ ᱤᱧ ᱦᱚᱸ ᱠᱷᱩᱫ ᱟᱫ ᱪᱩᱠᱟᱹᱣ ᱠᱟᱜ ᱟᱹᱧ᱾ ᱤᱧ ᱟᱹᱯᱩᱧ ᱠᱚ ᱛᱟᱠᱚ ᱴᱷᱮᱱ ᱠᱷᱚᱱ ᱚᱠᱟ ᱯᱨᱚᱛᱤᱴᱤᱭᱟᱜ ᱥᱟᱶᱦᱮᱫ ᱜᱮ ᱧᱟᱢ ᱫᱚᱨᱠᱟᱨ ᱛᱟᱦᱮᱸ ᱠᱟᱱ ᱛᱤᱧᱟᱹ, ᱚᱱᱟ ᱫᱚ 50% ᱦᱚᱸ ᱵᱟᱹᱱᱩᱜᱼᱟ ᱤᱧ ᱴᱷᱮᱱ᱾ ᱡᱩᱫᱤ ᱤᱧ ᱴᱷᱮᱱ ᱜᱮ ᱵᱟᱹᱱᱩᱜᱼᱟ, ᱮᱸᱰᱮᱠᱷᱟᱱ ᱤᱧ ᱨᱮᱱ ᱦᱚᱯᱚᱱ ᱫᱚ ᱪᱮᱫ ᱤᱧ ᱪᱟᱞ ᱠᱚᱣᱟ? ᱤᱧ ᱴᱷᱮᱱ ᱫᱚᱝ ᱨᱮᱭᱟᱜ ᱨᱟᱹᱲ ᱵᱟᱹᱱᱩᱜᱼᱟ ᱢᱚᱡᱽ, ᱤᱧ ᱴᱷᱮᱱ ᱵᱷᱟᱸᱰᱟᱱ ᱨᱮᱭᱟᱜ ᱨᱟᱹᱲ ᱵᱟᱹᱱᱩᱜᱼᱟ ᱢᱚᱡᱽ, ᱤᱧ ᱴᱷᱮᱱ ᱵᱟᱦᱟ ᱨᱮᱭᱟᱜ ᱨᱟᱹᱲ ᱵᱟᱹᱱᱩᱜᱼᱟ ᱢᱚᱡᱽ, ᱮᱸᱰᱮᱠᱷᱟᱱ ᱤᱧ ᱨᱮᱱ ᱜᱤᱫᱽᱨᱟᱹ ᱫᱚ ᱪᱤᱠᱟᱹᱛᱮ ᱪᱟᱞ ᱠᱟᱛᱮ ᱤᱧ ᱟᱹᱜᱩ ᱠᱚᱣᱟ? ᱟᱫᱚ ᱯᱟᱹᱦᱤᱞ ᱢᱟᱲᱟᱝ ᱨᱮ ᱟᱵᱚ ᱯᱨᱤᱡᱟᱨᱵᱷᱮᱥᱚᱱ ᱞᱟᱹᱜᱤᱫ ᱪᱮᱫ ᱫᱚᱨᱠᱟᱨ ᱠᱟᱱᱟ? ᱡᱮ ᱟᱢ ᱱᱤᱡ ᱛᱮᱫ ᱜᱮ ᱟᱢ ᱢᱤᱫᱴᱮᱡ ᱴᱤᱪᱟᱨ ᱦᱩᱭᱩᱜ ᱡᱟᱹᱨᱩᱲ ᱛᱟᱢᱟ, ᱚᱠᱟ ᱛᱮᱫᱚ ᱟᱢ ᱦᱟᱯᱲᱟᱢ ᱠᱚᱣᱟᱜ ᱟᱹᱨᱤᱪᱟᱹᱞᱤ ᱡᱟᱜᱮ ᱢᱮᱱᱟᱜ, ᱚᱱᱟ ᱠᱚ ᱡᱤᱱᱤᱥ ᱟᱢᱮᱢ ᱞᱟᱹᱭ ᱵᱚᱱᱚᱫᱚᱞ ᱫᱟᱲᱮᱭᱟᱜᱼᱟ᱾ ᱤᱧ ᱨᱮᱱ ᱜᱤᱫᱽᱨᱟᱹ ᱡᱩᱫᱤ ᱱᱤᱛᱚᱜ ᱩᱱᱠᱤᱱ ᱵᱟᱹᱧ ᱞᱟᱹᱭ ᱫᱟᱲᱮᱭᱟᱠᱤᱱ ᱠᱟᱱᱟ, ᱮᱸᱰᱮᱠᱷᱟᱱ ᱫᱟᱨᱟᱭ ᱠᱟᱱ ᱯᱤᱲᱦᱤ ᱨᱮᱫᱚ ᱩᱱᱠᱤᱱ ᱪᱮᱫ ᱚᱱᱟ ᱠᱤᱱ ᱪᱟᱞᱟ? ᱵᱟᱹᱠᱤᱱ ᱪᱟᱞ ᱫᱟᱲᱮᱭᱟᱜᱼᱟ᱾ ᱟᱫᱚ ᱱᱤᱛᱚᱜ ᱟᱵᱚ ᱱᱚᱰᱮ ᱚᱱᱠᱟᱱ ᱫᱩᱲᱩᱵ ᱛᱟᱞᱟᱨᱮ ᱚᱱᱠᱟᱱ ᱦᱚᱸ ᱢᱮᱱᱟᱜ ᱵᱚᱱᱟ ᱡᱮ ᱱᱚᱰᱮ ᱥᱟᱹᱦᱤᱛᱛᱚ ᱨᱮᱭᱟᱜ ᱫᱚ ᱪᱟᱨᱪᱟ ᱠᱟᱱᱟ ᱵᱚᱱ, ᱟᱨ ᱟᱵᱚ ᱚᱲᱟᱜ ᱨᱮᱫᱚ ᱚᱱᱟ ᱫᱚᱵᱚᱱ ᱟᱫ ᱪᱟᱵᱟᱣ ᱠᱟᱜᱼᱟ᱾ ᱟᱵᱚ ᱫᱚ ᱟᱵᱚ ᱚᱲᱟᱜ ᱨᱮᱱ ᱢᱤᱫᱴᱮᱡ ᱤᱱᱪᱟᱨᱡᱽ ᱴᱤᱪᱟᱨ ᱫᱚ ᱵᱟᱝ ᱜᱮ ᱦᱩᱭ ᱠᱟᱱᱟ᱾ ᱠᱟᱨᱚᱱ ᱪᱮᱫ ᱦᱩᱭᱩᱜ ᱠᱟᱱᱟ, ᱡᱟᱹᱥᱛᱤ ᱫᱚ ᱞᱟᱡ ᱥᱮᱱᱟᱜ ᱜᱮᱵᱚᱱ ᱦᱩᱫᱤᱥ ᱢᱟᱲᱟᱝ ᱠᱮᱫᱟ᱾ ᱚᱠᱟᱴᱟᱜ ᱯᱟᱹᱨᱥᱤ ᱯᱟᱸᱡᱟ ᱞᱮᱠᱷᱟᱱ ᱞᱟᱡ ᱯᱮᱨᱮᱡᱚᱜᱼᱟ᱾ ᱚᱠᱚᱭ ᱥᱚᱝᱥᱠᱨᱤᱛ ᱛᱮ ᱯᱟᱲᱦᱟᱜ ᱠᱟᱱᱟ, ᱚᱠᱚᱭ ᱫᱚ ᱱᱚᱰᱮ ᱟᱵᱚ ᱞᱟᱜᱟ ᱩᱛᱟᱹᱨ ᱠᱚ, ᱟᱵᱚ ᱢᱤᱢᱤᱫ ᱡᱤᱱᱤᱥ ᱢᱚᱦᱚᱨ ᱢᱮᱴᱟᱣ ᱞᱟᱹᱜᱤᱫ ᱠᱚ ᱠᱩᱨᱩᱢᱩᱴᱩᱭᱮᱫ ᱠᱟᱱᱟ, ᱩᱱᱠᱩᱣᱟᱜ ᱯᱟᱹᱨᱥᱤ ᱛᱮ ᱚᱠᱚᱭ ᱫᱚ ᱥᱚᱝᱥᱠᱨᱤᱛ ᱛᱮ ᱯᱟᱲᱦᱟᱜ ᱠᱟᱱᱟ᱾ ᱪᱮᱫ ᱢᱮᱱ ᱠᱟᱛᱮ? ᱱᱟᱦᱟᱜ ᱱᱚᱣᱟ ᱛᱮ ᱫᱚ ᱠᱷᱟᱹᱞᱤ ᱜᱮᱭᱟ ᱡᱟᱭᱜᱟ, ᱤᱧᱟᱹᱜ ᱞᱟᱡ ᱯᱮᱨᱮᱡᱚᱜᱼᱟ ᱟᱥᱟᱱ ᱛᱮ, ᱱᱚᱣᱟ ᱨᱮ ᱠᱚᱢᱯᱤᱴᱤᱥᱚᱱ ᱫᱚ ᱵᱟᱹᱱᱩᱜᱼᱟ᱾ ᱚᱸᱰᱮ ᱫᱚ ᱪᱮᱫ ᱪᱤᱠᱟ ᱠᱮᱫᱟ? ᱟᱡ ᱱᱤᱡᱟᱜ ᱯᱟᱹᱨᱥᱤ ᱫᱚ ᱩᱱᱤ ᱫᱚ ᱵᱟᱭ ᱫᱚᱦᱚ ᱫᱟᱲᱮᱭᱟᱫᱟ, ᱟᱡᱨᱮᱱ ᱜᱤᱫᱽᱨᱟᱹ ᱫᱚ ᱵᱟᱭ ᱛᱤᱭᱳᱜ ᱠᱚᱣᱟ᱾ ᱟᱫᱚ ᱱᱚᱣᱟ ᱜᱤᱧ ᱢᱮᱱᱟ, ᱱᱤᱛᱚᱜ ᱯᱟᱲᱦᱟᱣ ᱞᱮᱠᱷᱟᱭᱮᱱᱟ ᱵᱚᱱ, ᱞᱟᱹᱴᱩ ᱞᱟᱹᱴᱩ ᱯᱚᱫᱽ ᱫᱷᱟᱨᱤ ᱦᱚᱲ ᱵᱚᱱ ᱦᱩᱭᱱᱟ, ᱜᱤᱫᱽᱨᱟᱹ ᱠᱚ ᱤᱝᱞᱤᱥ ᱛᱮᱠᱚ ᱪᱮᱫ ᱠᱮᱫᱟ, ᱟᱵᱚ ᱦᱚᱸ ᱤᱝᱞᱤᱥ ᱛᱮᱵᱚᱱ ᱜᱟᱞᱢᱟᱨᱟᱜ ᱠᱟᱱᱟ᱾ ᱡᱩᱫᱤ ᱟᱢ ᱫᱚ ᱢᱤᱫᱴᱮᱱ ᱜᱤᱫᱽᱨᱟᱹ ᱨᱮᱱ ᱤᱝᱞᱤᱥ ᱞᱮᱝᱜᱩᱭᱮᱡᱽ ᱛᱮᱱᱤᱡ ᱢᱟᱛᱨᱤ ᱵᱷᱟᱥᱟ ᱜᱚᱜᱚ ᱵᱟᱵᱟᱢ ᱦᱩᱭ ᱟᱠᱟᱱᱟ, ᱟᱢ ᱨᱮᱱ ᱜᱤᱫᱽᱨᱟᱹ ᱡᱟᱱᱟᱢ ᱮᱱᱟ, ᱤᱝᱞᱤᱥ ᱛᱮᱜᱮᱢ ᱨᱚᱲ ᱟᱫᱮᱭᱟ, ᱛᱚ ᱟᱢ ᱨᱮᱱ ᱜᱤᱫᱽᱨᱟᱹ ᱞᱟᱹᱜᱤᱫ ᱫᱚ ᱚᱠᱟᱴᱟᱜ ᱢᱟᱛᱨᱤ ᱵᱷᱟᱥᱟ ᱫᱚ ᱦᱩᱭᱩᱜᱼᱟ? ᱩᱱᱤ ᱞᱟᱹᱜᱤᱫ ᱫᱚ ᱢᱟᱛᱨᱤ ᱵᱷᱟᱥᱟ ᱫᱚ ᱤᱝᱞᱤᱥ ᱜᱮ ᱦᱩᱭᱩᱜᱼᱟ᱾ ᱢᱟᱛᱨᱤ ᱵᱷᱟᱥᱟ ᱨᱮᱭᱟᱜ ᱢᱚᱛᱞᱚᱵ ᱫᱚ ᱠᱟᱱᱟ ᱟᱡ ᱜᱚᱜᱚ ᱚᱠᱟᱭ ᱪᱮᱫ ᱟᱭ ᱠᱟᱱᱟ ᱠᱟᱹᱴᱤᱡ ᱠᱷᱚᱱᱟᱜ᱾ ᱛᱚ ᱱᱚᱣᱟ ᱢᱟᱫᱟᱨ ᱴᱟᱝ ᱱᱚᱝᱠᱟ ᱦᱩᱭᱩᱜᱼᱟ, ᱤᱧᱟᱹᱜ ᱱᱟᱹᱭᱦᱟᱹᱨ ᱫᱚ ᱠᱟᱱᱟ ᱵᱚᱨᱫᱷᱚᱢᱟᱱ ᱥᱮᱫ᱾ ᱚᱸᱰᱮ ᱫᱚ ᱪᱟᱞᱟᱣ ᱞᱮᱱᱟ, ᱤᱧ ᱨᱮᱱ ᱤᱝᱞᱤᱥ ᱠᱚᱲᱟ ᱠᱚ ᱠᱚᱫᱚ ᱵᱟᱝ ᱫᱚ ᱱᱩᱠᱩᱣᱟᱜ ᱚᱱᱟ ᱱᱮᱢᱟᱪᱟᱨ ᱰᱚᱵᱚᱜ ᱡᱚᱦᱟᱨ ᱮᱢᱟᱱ ᱠᱚ ᱢᱮᱱᱟᱜ ᱛᱟᱠᱚᱣᱟ, ᱵᱟᱝ ᱫᱚ ᱩᱱᱠᱩ ᱫᱚ ᱥᱟᱹᱜᱟᱹᱭ ᱜᱮ ᱢᱮᱱᱟᱜ ᱛᱟᱠᱚᱣᱟ, ᱵᱟᱝ ᱫᱚ ᱥᱟᱱᱛᱟᱞᱤ ᱵᱷᱟᱥᱟ ᱛᱮᱜᱮ ᱠᱚ ᱨᱚᱲᱮᱫ ᱠᱟᱱ ᱛᱟᱦᱮᱸ ᱠᱟᱱᱟ᱾ ᱟᱫᱚ ᱠᱚ ᱢᱮᱱᱫᱟ, ᱟᱞᱮᱭᱟᱜ ᱫᱚ ᱱᱚᱣᱟ ᱥᱩᱡᱳᱜᱽ ᱵᱟᱹᱱᱩᱜᱼᱟ, ᱚᱲᱟᱜ ᱠᱷᱚᱱ ᱞᱮ ᱩᱰᱩᱠ ᱞᱮᱱᱠᱷᱟᱱ ᱮᱴᱟᱜ ᱡᱟᱹᱛᱤ ᱨᱮᱭᱟᱜ ᱵᱷᱟᱥᱟ, ᱮᱴᱟᱜ ᱠᱚ ᱜᱟᱛᱮ ᱢᱮᱱᱟᱜ ᱠᱚ ᱛᱟᱞᱮᱭᱟ᱾ ᱟᱫᱚ ᱱᱚᱜᱼᱚ ᱱᱚᱣᱟ ᱠᱷᱟᱹᱛᱤᱨ ᱛᱮ ᱱᱚᱝᱠᱟᱱᱟᱜ ᱦᱩᱭ ᱠᱟᱱᱟ᱾ ᱛᱚᱵᱮ ᱱᱚᱣᱟ ᱠᱚ ᱢᱩᱥᱠᱤᱞᱟᱜ ᱪᱮᱫ ᱞᱮᱠᱟ ᱛᱮᱵᱚᱱ ᱡᱟᱸᱜᱮ ᱫᱟᱨᱟᱢᱟ? ᱮᱱᱛᱮ ᱱᱚᱰᱮ ᱵᱚᱱ ᱧᱮᱞ ᱮᱫᱟ, ᱡᱩᱫᱤ ᱜᱤᱫᱽᱨᱟᱹ ᱢᱤᱫᱴᱮᱱ ᱟᱭᱟᱜ ᱢᱟᱫᱟᱨ ᱴᱟᱝ ᱛᱮ, ᱟᱭᱟᱜ ᱜᱚᱜᱚ ᱵᱷᱟᱥᱟ ᱛᱮ ᱥᱮᱬᱟᱜ ᱠᱟᱱᱟ, ᱥᱮᱪᱮᱫᱚᱜ ᱠᱟᱱᱟ, ᱛᱚᱵᱮ ᱩᱱᱤᱭᱟᱜ ᱫᱚ ᱠᱚᱜᱱᱤᱴᱤᱵᱷ ᱰᱮᱵᱷᱞᱚᱯᱢᱮᱱᱴ ᱦᱩᱭᱩᱜᱼᱟ᱾ ᱠᱚᱜᱱᱤᱴᱤᱵᱷ ᱰᱮᱵᱷᱞᱚᱯᱢᱮᱱᱴ ᱫᱚ ᱦᱚᱲ ᱫᱚᱵᱚᱱ ᱢᱮᱱ ᱠᱮᱭᱟ, ᱵᱟᱠᱚ ᱢᱮᱱᱟ ᱤᱝᱞᱤᱥ ᱛᱮ ᱚᱞ ᱨᱟᱣᱩᱱᱰᱟᱨ ᱰᱮᱵᱷᱞᱚᱯᱢᱮᱱᱴ, ᱥᱚᱨᱵᱟᱝᱜᱤᱱ ᱵᱤᱠᱟᱥ᱾ ᱩᱱᱤ ᱚᱱᱟ ᱠᱟᱛᱷᱟ ᱩᱥᱟᱹᱨᱟᱭ ᱵᱩᱡᱷᱟᱹᱣ ᱫᱟᱲᱮᱭᱟᱜᱼᱟ, ᱩᱱᱤ ᱚᱱᱟ ᱠᱟᱛᱷᱟ ᱵᱩᱡᱷᱟᱹᱣ ᱞᱟᱹᱜᱤᱫ ᱛᱮ ᱩᱱᱤ ᱨᱟᱹᱥᱠᱟᱹᱭ ᱵᱩᱡᱷᱟᱹᱣᱟ, ᱩᱥᱟᱹᱨᱟ ᱚᱱᱟ ᱠᱟᱛᱷᱟᱭ ᱠᱮᱪ ᱫᱟᱲᱮᱭᱟᱜᱼᱟ᱾ ᱟᱫᱚ ᱟᱢ ᱨᱮᱱ ᱜᱤᱫᱽᱨᱟᱹ ᱢᱟ ᱱᱚᱰᱮ ᱵᱟᱝᱞᱟ ᱛᱮᱜᱮ ᱢᱟᱭ ᱯᱟᱲᱦᱟᱣ ᱟᱠᱟᱱ ᱜᱤᱫᱽᱨᱟᱹ ᱠᱷᱚᱱ, ᱚᱱᱟ ᱛᱮᱜᱮ ᱠᱮᱪᱟ᱾ ᱡᱟᱦᱟᱱᱟᱜ ᱡᱤᱱᱤᱥ ᱠᱣᱟᱞᱤᱴᱤ ᱮᱡᱩᱠᱮᱥᱚᱱ ᱫᱚ ᱩᱱᱤ ᱩᱱ ᱨᱮᱜᱮ ᱧᱟᱢᱟ, ᱛᱤᱱᱨᱮ ᱩᱱᱤ ᱜᱤᱫᱽᱨᱟᱹ ᱚᱠᱟ ᱴᱷᱮᱱ ᱡᱟᱦᱟᱱᱟᱜ ᱡᱤᱱᱤᱥ ᱠᱚ ᱥᱮᱪᱮᱫ ᱟᱭ ᱠᱟᱱᱟ, ᱚᱱᱟ ᱩᱥᱟᱹᱨᱟ ᱛᱮ ᱠᱮᱪ ᱫᱟᱲᱮᱭᱟᱜᱼᱟ᱾ ᱩᱱᱤ ᱞᱟᱹᱜᱤᱫ ᱡᱩᱫᱤ ᱱᱤᱛᱚᱜ ᱵᱟᱝᱞᱟ ᱛᱮᱢ ᱮᱦᱚᱵ ᱤᱫᱤᱭᱟ ᱩᱱᱤ ᱜᱤᱫᱽᱨᱟᱹ, ᱛᱚ ᱩᱱᱤ ᱞᱟᱹᱜᱤᱫ ᱢᱟᱫᱟᱨ ᱴᱟᱝ ᱫᱚ ᱵᱟᱝᱞᱟ ᱜᱮ ᱦᱩᱭᱱᱟ᱾ ᱟᱢ ᱫᱚ ᱪᱮᱫᱟᱜ ᱵᱟᱝ ᱥᱟᱱᱛᱟᱞ ᱜᱮ ᱠᱟᱱᱟᱢ? ᱩᱱᱤ ᱞᱟᱹᱜᱤᱫ ᱫᱚ ᱢᱟᱫᱟᱨ ᱴᱟᱝ ᱫᱚ ᱥᱟᱱᱛᱟᱞᱤ ᱫᱚ ᱵᱟᱝ ᱦᱩᱭ ᱫᱟᱲᱮᱭᱟᱜᱼᱟ᱾ ᱩᱱᱤ ᱜᱤᱫᱽᱨᱟᱹ ᱠᱟᱹᱴᱤᱡ ᱠᱷᱚᱱ ᱟᱸᱡᱚᱢ ᱠᱟᱫᱟ ᱵᱟᱝᱞᱟ ᱜᱮ, "বাবু কোথায় যাচ্ছ? কি করছো?" এরকম করতে নাই। ᱛᱚᱵᱮ ᱱᱚᱣᱟ ᱠᱚ ᱡᱤᱱᱤᱥ ᱵᱚᱱ ᱵᱷᱩᱞ ᱟᱠᱟᱫᱟ, ᱛᱚᱵᱮ ᱱᱚᱣᱟ ᱥᱩᱫᱷᱟᱹᱨ ᱨᱮᱭᱟᱜ ᱪᱮᱫ ᱛᱟᱹᱨᱤᱠᱟ ᱦᱩᱭᱩᱜᱼᱟ? ᱢᱤᱫᱴᱮᱱ ᱜᱤᱫᱽᱨᱟᱹ ᱡᱩᱫᱤ ᱟᱭᱟᱜ, ᱱᱤᱛᱚᱜ ᱡᱩᱫᱤ ᱥᱟᱱᱛᱟᱞ ᱠᱟᱱᱟ ᱵᱚᱱ, ᱥᱟᱱᱛᱟᱞ ᱠᱟᱞᱪᱟᱨ ᱡᱟᱦᱟᱸᱭ ᱜᱤᱫᱽᱨᱟᱹ ᱵᱟᱭ ᱵᱟᱲᱟᱭᱟ, ᱮᱸᱰᱮᱠᱷᱟᱱ ᱥᱟᱱᱛᱟᱞ ᱞᱮᱝᱜᱩᱭᱮᱡᱽ ᱡᱩᱫᱤ ᱵᱟᱭ ᱵᱟᱲᱟᱭᱟ, ᱛᱚ ᱩᱱᱤ ᱫᱚ ᱠᱟᱞᱪᱟᱨ ᱫᱚ ᱛᱤᱥ ᱦᱚᱸ ᱵᱟᱭ ᱜᱚᱦᱚᱲ ᱫᱟᱲᱮᱭᱟᱜᱼᱟ, ᱵᱟᱭ ᱠᱮᱨᱤ ᱫᱟᱲᱮᱭᱟᱜᱼᱟ᱾ ᱡᱮ ᱢᱤᱫᱴᱮᱡ ᱛᱟᱦᱟᱸ ᱨᱟᱛᱟ ᱥᱮᱨᱮᱧ, ᱡᱮ ᱢᱤᱫᱴᱮᱱ ᱵᱟᱦᱟ ᱥᱮᱨᱮᱧ ᱫᱚ ᱵᱟᱝᱞᱟ ᱛᱮᱫᱚ ᱚᱦᱚᱜᱮ ᱥᱮᱨᱮᱧ ᱫᱟᱲᱮ ᱠᱮᱭᱟ, ᱥᱟᱱᱛᱟᱲᱟᱜ ᱨᱟᱹᱲ ᱫᱚ ᱚᱦᱚᱜᱮ ᱟᱹᱜᱩ ᱫᱟᱲᱮ ᱠᱮᱭᱟ ᱚᱱᱟ ᱨᱮᱫᱚ᱾ ᱦᱮᱸ, ᱱᱚᱰᱮ ᱚᱠᱟ ᱯᱨᱤᱡᱟᱨᱵᱷᱮᱥᱚᱱ ᱨᱮᱭᱟᱜ ᱵᱮᱡᱮ, ᱢᱟᱱᱮ ᱱᱚᱣᱟ ᱡᱚᱜᱟᱣ ᱡᱚᱛᱚᱱ ᱨᱮᱭᱟᱜ ᱠᱟᱛᱷᱟ ᱠᱟᱱᱟ᱾ ᱡᱚᱜᱟᱣ ᱡᱚᱛᱚᱱ ᱞᱟᱹᱜᱤᱫ ᱛᱮ ᱪᱮᱫ ᱫᱚᱨᱠᱟᱨᱚᱜᱼᱟ? ᱡᱚᱜᱟᱣ ᱡᱚᱛᱚᱱ ᱞᱟᱹᱜᱤᱫ ᱛᱮ ᱱᱤᱛᱚᱜ ᱡᱟᱜᱮ ᱟᱵᱚᱣᱟᱜ ᱯᱩᱛᱷᱤ ᱨᱩᱯ ᱨᱮ ᱱᱤᱛᱚᱜ ᱟᱵᱚᱣᱟᱜ ᱯᱩᱛᱷᱤ ᱠᱚ ᱛᱮᱭᱟᱨ ᱟᱠᱟᱱᱟ, ᱚᱱᱟ ᱠᱚ ᱪᱮᱫ ᱞᱮᱠᱟ ᱛᱮᱵᱚᱱ ᱫᱚᱦᱚᱭᱟ? ᱚᱱᱟ ᱫᱚ ᱢᱤᱫ ᱞᱮᱠᱟᱛᱮ ᱵᱟᱵᱚᱱ ᱜᱤᱰᱤ ᱜᱚᱫ ᱫᱟᱲᱮᱭᱟᱜᱼᱟ᱾ ᱦᱮᱸ, ᱩᱥᱟᱹᱨᱟ ᱛᱮ ᱵᱟᱝ ᱧᱟᱢᱚᱜ ᱠᱟᱱᱟ, ᱟᱭᱢᱟ ᱰᱷᱮᱨ ᱵᱚᱠᱛᱟ ᱠᱚᱠᱚ ᱨᱚᱲ ᱠᱮᱫᱟ, ᱜᱟᱞᱚᱪᱤᱭᱟᱹ ᱠᱚᱠᱚ ᱢᱮᱱ ᱠᱮᱫᱟ ᱡᱮ ᱠᱤᱛᱟᱹᱵ ᱠᱟᱛᱮ ᱠᱩᱥᱤᱭᱟᱫᱟ, ᱵᱟᱝ ᱧᱟᱢᱚᱜ ᱠᱟᱱᱟ ᱩᱥᱟᱹᱨᱟ᱾ ᱵᱟᱝ ᱫᱚ ᱧᱟᱢᱚᱜ ᱜᱮᱭᱟ, ᱢᱮᱱᱠᱷᱟᱱ ᱢᱤᱫᱴᱮᱡ ᱦᱟᱨᱰ ᱠᱚᱯᱤ ᱨᱮ ᱛᱟᱦᱮᱱ ᱠᱟᱱᱟ ᱚᱱᱟ ᱫᱚ᱾ ᱚᱱᱟ ᱦᱚᱸ ᱫᱚᱨᱠᱟᱨ ᱢᱮᱱᱟᱜᱼᱟ, ᱱᱤᱦᱟᱹᱛ ᱫᱚᱨᱠᱟᱨ ᱢᱮᱱᱟᱜᱼᱟ᱾ ᱛᱚ ᱱᱚᱣᱟ ᱠᱚ ᱫᱚᱦᱚᱭ ᱞᱟᱹᱜᱤᱫ ᱫᱚ ᱟᱵᱚ ᱱᱤᱛᱚᱜᱟᱜ ᱡᱩᱜᱽ ᱞᱮᱠᱟᱛᱮ ᱚᱱᱠᱟᱱᱟᱜ ᱞᱟᱭᱵᱨᱮᱨᱤ ᱰᱮᱵᱷᱞᱚᱯ ᱨᱟᱠᱟᱵ ᱦᱩᱭᱩᱜᱼᱟ, ᱚᱠᱟ ᱨᱮᱫᱚ ᱧᱤᱫᱟᱹ ᱫᱚ ᱟᱞᱚ ᱠᱚ ᱥᱮᱬᱟᱜ ᱢᱟ, ᱟᱞᱚ ᱠᱚ ᱛᱷᱟᱢ ᱜᱟᱹᱰᱤᱜ ᱢᱟ, ᱟᱞᱚ ᱠᱚ ᱡᱚᱵ ᱛᱚᱨᱚᱡ ᱢᱟ᱾ ᱚᱱᱟ ᱦᱚᱸ ᱫᱚᱨᱠᱟᱨ ᱜᱮᱭᱟ᱾ ᱚᱱᱟᱨᱮ ᱠᱤᱛᱟᱹᱵ ᱯᱚᱛᱚᱵ ᱠᱚ, ᱚᱱᱟ ᱠᱚ ᱵᱩᱠ ᱯᱮᱨᱮᱡ ᱫᱚᱨᱠᱟᱨ ᱜᱮᱭᱟ᱾ ᱥᱟᱶ ᱥᱟᱶᱛᱮ ᱩᱥᱟᱹᱨᱟ ᱧᱟᱢᱚᱜ ᱞᱮᱠᱟᱱᱟᱜ ᱚᱠᱟ ᱛᱟᱹᱨᱤᱠᱟ ᱱᱤᱛᱚᱜ ᱰᱤᱡᱤᱴᱟᱞ ᱮᱡᱽ ᱨᱮᱭᱟᱜ ᱵᱚᱱ ᱢᱮᱛᱟᱜ ᱠᱟᱱᱟ, ᱚᱱᱟ ᱦᱚᱸ ᱡᱟᱹᱨᱩᱲ ᱠᱟᱱ ᱜᱮᱭᱟ᱾ ᱢᱮᱱᱠᱷᱟᱱ ᱴᱷᱤᱠ ᱱᱚᱣᱟᱴᱟᱜ ᱠᱚ ᱢᱩᱨᱟᱹᱭ ᱫᱚ ᱪᱮᱫ ᱞᱮᱠᱟᱱᱟᱜ ᱢᱩᱨᱟᱹᱭ ᱦᱩᱭᱩᱜᱼᱟ? ᱱᱤᱛᱚᱜ ᱱᱚᱣᱟ ᱢᱟᱨᱠᱮᱴᱤᱝ ᱥᱤᱥᱴᱮᱢ ᱨᱮ ᱢᱮᱱᱟᱜᱼᱟ, ᱯᱚᱭᱥᱟ ᱦᱚᱲ ᱠᱚ ᱠᱟᱢᱟᱣᱟ ᱠᱨᱤᱯᱴᱳ ᱠᱟᱨᱮᱱᱥᱤ᱾ ᱠᱨᱤᱯᱴᱳ ᱠᱟᱨᱮᱱᱥᱤ ᱫᱚ ᱪᱮᱫ ᱞᱮᱠᱟᱱᱟᱜ ᱠᱟᱱᱟ? ᱚᱸᱰᱮ ᱛᱤᱱᱟᱹᱜ ᱰᱚᱞᱟᱨ ᱪᱚ ᱦᱩᱭ ᱠᱟᱱ ᱛᱟᱢᱟ, ᱢᱮᱱᱠᱷᱟᱱ ᱚᱱᱟ ᱢᱤᱫᱴᱮᱡ ᱱᱟᱥᱮᱭᱟᱜ ᱡᱤᱱᱤᱥ ᱠᱷᱟᱹᱛᱤᱨ ᱛᱮ ᱟᱜᱟᱲᱚᱜᱼᱟ, ᱵᱤᱜᱟᱲᱚᱜᱼᱟ, ᱛᱚ ᱚᱱᱟ ᱰᱚᱞᱟᱨ ᱯᱚᱭᱥᱟ ᱫᱚ ᱟᱨ ᱜᱮ ᱵᱟᱢ ᱧᱟᱢ ᱨᱩᱣᱟᱹᱲᱟ ᱟᱨ ᱚᱱᱟ ᱫᱚ ᱚᱠᱚᱭ ᱴᱷᱮᱡ ᱦᱚᱸ ᱵᱟᱢ ᱠᱚᱢᱯᱞᱮᱱ ᱫᱟᱲᱮᱭᱟᱜᱼᱟ᱾ ᱟᱫᱚ ᱟᱵᱚ ᱡᱩᱫᱤ ᱰᱤᱵᱷᱤᱡᱚᱱ ᱨᱮ ᱚᱱᱟ ᱡᱤᱱᱤᱥ ᱪᱮᱠᱟᱭ ᱫᱚ ᱫᱚᱨᱠᱟᱨ ᱜᱮᱭᱟ ᱱᱤᱛᱟᱜ ᱥᱚᱢᱚᱭ ᱞᱮᱠᱟᱛᱮ, ᱡᱮ ᱣᱟᱭᱤᱰ ᱨᱩᱯ ᱛᱮ ᱜᱞᱳᱵᱟᱞ ᱥᱴᱮᱡ ᱨᱮᱱ ᱦᱚᱲ ᱟᱵᱚ ᱵᱚᱱ ᱥᱮᱪᱮᱫ ᱫᱟᱲᱮᱭᱟᱠᱚᱣᱟ ᱩᱥᱟᱹᱨᱟᱛᱮ, ᱟᱨ ᱩᱥᱟᱹᱨᱟᱛᱮ ᱱᱚᱝᱠᱟᱱᱟᱜ ᱠᱟᱛᱷᱟ ᱟᱵᱚ ᱵᱚᱱ ᱚᱱᱟ ᱨᱮᱵᱚᱱ ᱮᱵᱮᱞᱮᱵᱚᱞ ᱫᱟᱲᱮᱭᱟᱜᱼᱟ᱾ ᱱᱚᱣᱟ ᱞᱟᱹᱜᱤᱫ ᱫᱚᱨᱠᱟᱨ ᱜᱮᱭᱟ, ᱢᱮᱱᱠᱷᱟᱱ ᱵᱟᱱᱟᱨ ᱜᱮ ᱫᱚᱨᱠᱟᱨᱟ᱾ ᱡᱮ ᱢᱤᱫ ᱫᱤᱱ ᱦᱤᱞᱳᱜ ᱟᱵᱚᱣᱟᱜ ᱞᱟᱭᱵᱨᱮᱨᱤ ᱠᱚ ᱡᱩᱫᱤ ᱞᱚᱜᱼᱟ, ᱛᱚᱵᱮ ᱠᱚᱢ ᱥᱮ ᱠᱚᱢ ᱛᱚᱨᱚᱡ ᱛᱮ ᱛᱚ ᱥᱟᱹᱵᱩᱛ ᱫᱚᱭ ᱮᱢᱟ᱾ ᱟᱨ ᱡᱩᱫᱤ ᱱᱤᱛᱚᱜ ᱱᱟᱣᱟᱴᱟᱜ ᱵᱚᱱ ᱠᱚᱢᱟ, ᱱᱚᱣᱟᱴᱟᱜ ᱵᱚᱱ ᱡᱟᱹᱥᱛᱤᱭᱟ, ᱛᱚᱵᱮ ᱮᱸᱰᱮᱠᱷᱟᱱ ᱢᱤᱫ ᱫᱤᱱ ᱦᱤᱞᱳᱜ ᱡᱩᱫᱤ ᱚᱱᱟ ᱱᱤᱛᱚᱜ ᱟᱵᱚᱣᱟᱜ ᱦᱮᱱᱰ ᱨᱮ ᱱᱤᱛᱚᱜ ᱟᱢ ᱚᱠᱟᱨᱮᱢ ᱪᱤᱠᱟᱹᱭᱟ? ᱟᱢᱟᱜ ᱜᱩᱜᱚᱞ ᱨᱮᱭᱟᱜ ᱯᱞᱟᱴᱯᱷᱚᱨᱢ ᱮᱢ ᱪᱟᱞᱟᱜᱼᱟ, ᱮᱠ ᱫᱤᱱ ᱟᱜᱟᱨ ᱠᱨᱮᱥ ᱦᱳ ᱜᱮᱭᱟ ᱛᱚ ᱟᱯ ᱠᱭᱟ ᱠᱟᱨᱮᱸᱜᱮ? ᱪᱮᱫ ᱮᱢ ᱪᱤᱠᱟᱹᱭᱟ? ᱢᱤᱫᱴᱮᱱ ᱦᱚᱞᱟ ᱨᱮᱱᱟᱜ ᱠᱟᱛᱷᱟ ᱛᱷᱚᱲᱟᱧ ᱠᱚᱨᱮᱫᱟ, ᱵᱟᱹᱵᱩ ᱥᱨᱤᱯᱚᱛᱤ ᱴᱩᱰᱩ ᱦᱚᱞᱟ ᱢᱤᱫᱴᱮᱱ ᱚᱱᱟ ᱥᱟᱨᱡᱚᱢᱟ ᱥᱟᱹᱦᱤ ᱪᱮᱛᱟᱱ ᱨᱮ ᱜᱟᱯᱟᱞᱢᱟᱨᱟᱜ ᱠᱟᱱ ᱛᱟᱦᱮᱸᱱᱟ᱾ ᱟᱹᱰᱤ ᱢᱚᱡᱽ ᱠᱟᱛᱷᱟ ᱜᱮ᱾ ᱡᱮ ᱟᱵᱚ ᱛᱚᱨᱡᱚᱢᱟ ᱦᱚᱛᱮ ᱛᱮᱫᱚ ᱪᱮᱫ ᱢᱤᱫ ᱮᱴᱟᱜ ᱞᱮᱝᱜᱩᱭᱮᱡᱽ ᱠᱚᱢᱭᱩᱱᱤᱴᱤ ᱨᱮ ᱤᱫᱤ ᱵᱚᱱ ᱢᱮᱱᱫᱟ? ᱟᱵᱚᱣᱟᱜ ᱥᱟᱦᱤᱛᱭᱚ ᱥᱮ ᱟᱵᱚᱣᱟᱜ ᱛᱷᱚᱴ? ᱛᱤᱱᱟᱹᱜ ᱜᱮ ᱱᱚᱰᱮ ᱟᱵᱚ ᱥᱟᱦᱤᱛᱭᱚ ᱵᱚᱱ ᱥᱤᱨᱡᱟᱹᱱᱟ, ᱚᱱᱟ ᱨᱮᱭᱟᱜ ᱫᱚ ᱮᱠᱮᱱ ᱛᱷᱚᱴ ᱢᱟᱛᱨᱚ ᱚᱸᱰᱮ ᱫᱚ ᱪᱟᱞᱟᱜᱼᱟ᱾ ᱟᱨ ᱡᱩᱫᱤ ᱟᱵᱚᱣᱟᱜ ᱯᱟᱹᱨᱥᱤ ᱵᱚᱱ ᱪᱮᱫ ᱦᱚᱪᱚ ᱠᱚᱣᱟ, ᱟᱵᱚᱣᱟᱜ ᱥᱠᱨᱤᱯᱴ ᱵᱚᱱ ᱪᱮᱫ ᱦᱚᱪᱚ ᱠᱚᱣᱟ, ᱮᱸᱰᱮᱠᱷᱟᱱ ᱚᱱᱟ ᱞᱟᱹᱜᱤᱫ ᱫᱚ ᱟᱵᱚ ᱴᱷᱮᱱ ᱚᱱᱟ ᱨᱮᱭᱟᱜ ᱠᱳᱣᱟᱞᱤᱴᱤ ᱟᱵᱚ ᱱᱚᱰᱮ ᱯᱨᱚᱰᱟᱠᱥᱚᱱ ᱦᱩᱭᱩᱜ ᱡᱟᱹᱨᱩᱲ ᱠᱟᱱᱟ᱾ ᱪᱮᱫ ᱞᱮᱠᱟᱛᱮ? ᱱᱤᱛᱚᱜ ᱟᱵᱚ ᱨᱮᱱ ᱠᱚᱲᱟ ᱠᱚ ᱱᱤᱛᱚᱜ ᱤᱝᱞᱤᱥ ᱠᱚ ᱯᱟᱲᱦᱟᱜ ᱠᱟᱱᱟ, ᱤᱝᱞᱤᱥ ᱯᱟᱲᱦᱟᱣ ᱥᱟᱶ ᱥᱟᱶᱛᱮ ᱪᱮᱫ ᱠᱚ ᱪᱤᱠᱟᱹᱭᱮᱫ ᱠᱟᱱᱟ? ᱩᱱᱠᱩ ᱫᱚ ᱯᱷᱨᱮᱧᱪ ᱞᱮᱝᱜᱩᱭᱮᱡᱽ सीखता है क्यों? जर्मनी लैंग्वेज सीखता है क्यों? ᱪᱮᱫᱟᱜ? ᱚᱸᱰᱮᱱ ᱠᱚ ᱦᱚᱲ ᱫᱚ ᱚᱱᱠᱟ ᱠᱚ ᱰᱮᱵᱷᱞᱚᱯ ᱟᱠᱟᱫᱟ ᱡᱮ ᱚᱸᱰᱮ ᱢᱚᱡᱽ ᱢᱚᱡᱽ ᱪᱟᱹᱠᱨᱤ, ᱢᱚᱡᱽ ᱢᱚᱡᱽ ᱯᱷᱮᱠᱴᱨᱤ, ᱢᱚᱡᱽ ᱢᱚᱡᱽ ᱚᱱᱠᱟᱱᱟᱜ ᱱᱚᱠᱨᱤ ᱠᱚ ᱤᱭᱟᱹ ᱠᱚ ᱥᱮᱬᱟᱣ ᱠᱟᱜᱼᱟ᱾ ᱚᱱᱟ ᱫᱚ ᱚᱸᱰᱮ ᱫᱚ ᱪᱟᱞᱟᱜ ᱦᱩᱭᱩᱜ ᱛᱟᱵᱚᱱᱟ, ᱚᱱᱟᱛᱮ ᱚᱸᱰᱮᱱᱟᱜ ᱞᱮᱝᱜᱩᱭᱮᱡᱽ ᱫᱚ ᱪᱮᱪᱮᱫ ᱦᱩᱭᱩᱜ ᱛᱟᱵᱚᱱᱟ᱾ ᱟᱵᱚ ᱪᱮᱫ ᱵᱚᱱ ᱪᱤᱠᱟᱹᱣ ᱠᱟᱜᱼᱟ? ᱟᱵᱚᱣᱟᱜ ᱥᱟᱱᱛᱟᱲ ᱠᱚᱢᱭᱩᱱᱤᱴᱤ ᱚᱱᱠᱟ ᱢᱮᱱᱟᱜᱼᱟ, ᱩᱱᱟᱹᱜ ᱥᱩᱨᱚᱠᱥᱤᱛ ᱢᱮᱱᱟᱜᱼᱟ ᱡᱮ ᱮᱴᱟᱜ ᱨᱮᱱ ᱦᱚᱲ ᱦᱮᱡ ᱠᱟᱛᱮ ᱱᱚᱰᱮ ᱠᱚ ᱥᱴᱟᱰᱤ ᱤᱫᱤ ᱵᱚᱱᱟ, ᱟᱨ ᱚᱱᱟᱛᱮ ᱟᱵᱚ ᱫᱚ ᱟᱨᱛᱷᱤᱠ ᱵᱚᱱ ᱠᱟᱢᱟᱣ ᱫᱟᱲᱮᱭᱟᱜᱼᱟ᱾ ᱚᱱᱟᱨᱮ ᱡᱩᱫᱤ ᱟᱵᱚᱨᱮᱱ ᱦᱚᱲ ᱠᱚ ᱛᱟᱦᱮᱱᱟ, ᱛᱤᱱᱟᱹᱜ ᱚᱱᱟᱨᱮ ᱞᱟᱹᱜᱤᱫ ᱯᱟᱲᱟᱣ, ᱚᱱᱟ ᱜᱚᱦᱚᱲ ᱞᱟᱹᱜᱤᱫ ᱛᱮ, ᱚᱱᱟ ᱧᱮᱞ ᱥᱚᱜᱟᱲ ᱞᱟᱹᱜᱤᱫ ᱛᱮ ᱩᱱᱠᱩᱣᱟᱜ ᱞᱟᱡ ᱚᱱᱟ ᱠᱷᱚᱡ ᱯᱮᱨᱮᱡᱚᱜᱼᱟ᱾ ᱡᱩᱫᱤ ᱚᱱᱠᱟᱱᱟᱜ ᱵᱚᱱ ᱪᱤᱠᱟ ᱫᱟᱲᱮᱭᱟᱜᱼᱟ, ᱛᱚᱵᱮ ᱢᱤᱫᱴᱮᱡ ᱮᱴᱟᱜ ᱫᱤᱥᱚᱢ ᱠᱷᱚᱱ ᱡᱩᱫᱤ ᱱᱚᱰᱮ ᱦᱤᱡᱩᱜᱼᱟ ᱟᱵᱚᱣᱟᱜ ᱥᱠᱨᱤᱯᱴ ᱥᱮ ᱟᱵᱚᱣᱟᱜ ᱞᱮᱝᱜᱩᱭᱮᱡᱽ ᱯᱟᱲᱦᱟᱜ ᱞᱟᱹᱜᱤᱫ ᱛᱮ, ᱮᱸᱰᱮᱠᱷᱟᱱ ᱩᱱᱤ ᱫᱚᱭ ᱢᱚᱡᱽᱵᱩᱨᱚᱜᱼᱟ ᱱᱚᱣᱟ ᱤᱭᱟᱹᱛᱮ ᱵᱟᱝ ᱠᱤ ᱤᱱᱰᱤᱭᱟ ᱨᱮ ᱢᱤᱫᱴᱮᱡ ᱥᱟᱱᱛᱟᱲ ᱠᱚᱢᱭᱩᱱᱤᱴᱤ ᱢᱮᱱᱟᱜ ᱠᱚᱣᱟ, ᱱᱩᱠᱩᱣᱟᱜ ᱫᱚ ᱞᱟᱹᱴᱩ ᱞᱟᱹᱴᱩ ᱥᱠᱩᱞ ᱢᱮᱱᱟᱜᱼᱟ, ᱞᱟᱹᱴᱩ ᱞᱟᱹᱴᱩ ᱯᱷᱮᱠᱴᱨᱤ ᱢᱮᱱᱟᱜ ᱛᱟᱠᱚᱣᱟ, ᱞᱟᱹᱴᱩ ᱞᱟᱹᱴᱩ ᱡᱤᱱᱤᱥ ᱢᱮᱱᱟᱜᱼᱟ, ᱚᱸᱰᱮ ᱫᱚ ᱱᱩᱠᱩᱣᱟᱜ ᱟᱪᱪᱷᱟ ᱯᱨᱚᱰᱟᱠᱥᱚᱱ ᱦᱳ ᱨᱟᱦᱟ ᱦᱟᱭ, ᱚᱸᱰᱮ ᱪᱟᱞᱟᱣ ᱠᱟᱛᱮ ᱟᱵᱚ ᱱᱚᱠᱨᱤ ᱵᱚᱱ ᱧᱟᱢ ᱫᱟᱲᱮᱭᱟᱜᱼᱟ᱾ ᱚᱱᱟ ᱤᱭᱟᱹᱛᱮ ᱱᱚᱣᱟ ᱥᱟᱱᱛᱟᱲᱤ ᱞᱮᱝᱜᱩᱭᱮᱡᱽ ᱯᱟᱲᱦᱟᱜ ᱢᱟᱥᱴ ᱜᱮᱭᱟ᱾ तो इस परिस्थिति में हम अपनी लैंग्वेज को जो है ग्लोबलाइज कर सकते हैं। ᱢᱤᱫᱴᱮᱱ ᱟᱵᱚᱣᱟᱜ ᱛᱷᱚᱴ ᱡᱮ ᱤᱱᱰᱤᱭᱟ ᱨᱮᱱ ᱦᱚᱲ, ᱤᱱᱰᱤᱭᱟ ᱨᱮᱱ ᱵᱤᱵᱷᱤᱱ ᱠᱚᱢᱭᱩᱱᱤᱴᱤ ᱪᱮᱫ ᱞᱮᱠᱟᱱᱟᱜ ᱚᱠᱟ ᱥᱛᱚᱨ ᱨᱮᱭᱟᱜ ᱨᱟᱭᱴᱤᱝ ᱮᱫ ᱠᱟᱱᱟ ᱠᱚ, ᱱᱚᱣᱟ ᱫᱚ ᱛᱚᱨᱡᱚᱢᱟ ᱢᱟᱫᱽᱫᱷᱚᱢ ᱛᱮ ᱚᱱᱟ ᱛᱷᱚᱴ ᱟᱵᱚ ᱵᱚᱱ ᱥᱮᱴᱮᱨ ᱫᱟᱲᱮᱭᱟᱜᱼᱟ ᱩᱱᱠᱩ ᱴᱷᱮᱱ᱾ ᱮᱠᱮᱱ ᱛᱷᱚᱴ ᱜᱮ ᱪᱟᱞᱟᱜᱼᱟ᱾ ᱟᱵᱚᱣᱟᱜ ᱥᱠᱨᱤᱯᱴ ᱥᱮ ᱱᱚᱣᱟ ᱫᱚ ᱩᱱᱠᱩ ᱫᱚ ᱵᱟᱵᱚᱱ ᱪᱮᱫ ᱦᱚᱪᱚ ᱫᱟᱲᱮᱭᱟᱠᱚᱣᱟ᱾ ᱪᱮᱫ ᱦᱚᱪᱚ ᱠᱚ ᱠᱷᱟᱱ ᱵᱚᱱ, ᱚᱱᱟ ᱨᱮ ᱞᱟᱞᱚᱪ ᱡᱟᱱᱟᱢ ᱦᱚᱪᱚ ᱠᱚ ᱦᱩᱭᱩᱜᱼᱟ, ᱡᱮ ᱚᱱᱟᱛᱮ ᱢᱤᱫ ᱫᱤᱱ ᱫᱚ ᱩᱱᱠᱩᱣᱟᱜ ᱞᱟᱡ ᱯᱮᱨᱮᱡᱚᱜ ᱞᱮᱠᱟᱱᱟᱜ ᱡᱤᱱᱤᱥ ᱟᱵᱚ ᱱᱚᱰᱮ ᱵᱚᱱ ᱵᱮᱱᱟᱣ ᱨᱟᱠᱟᱵ ᱫᱟᱲᱮᱭᱟᱜᱼᱟ᱾ ᱮᱱᱛᱮ ᱱᱚᱰᱮ ᱡᱩᱫᱤ ᱤᱧ ᱢᱤᱫᱴᱮᱡ ᱯᱚᱭᱮᱢ ᱤᱧ ᱠᱨᱤᱭᱮᱴ ᱵᱮᱱᱟᱣ ᱠᱮᱫᱟ, ᱚᱱᱟ ᱨᱮᱭᱟᱜ ᱫᱚ ᱮᱠᱮᱱ ᱵᱷᱟᱣ ᱛᱮᱫ ᱚᱸᱰᱮ ᱪᱟᱞᱟᱜᱼᱟ, ᱮᱠᱮᱱ ᱛᱷᱚᱴ ᱛᱮᱫ ᱪᱟᱞᱟᱜᱼᱟ᱾ ᱦᱮᱸ, ᱦᱮᱸ᱾ ᱟᱫᱚ ᱱᱚᱝᱠᱟᱱᱟᱜ ᱢᱩᱥᱠᱤᱞ ᱢᱮᱱᱟᱜᱼᱟ᱾ ᱢᱤᱫ ᱞᱮᱠᱟᱱᱟᱜ ᱠᱟᱛᱷᱟ ᱱᱚᱣᱟ ᱦᱚᱸ, ᱦᱚᱞᱟ ᱢᱤᱫᱴᱮᱡ ᱵᱷᱩᱵᱽᱱᱮᱥᱚᱨ ᱠᱷᱚᱱ ᱦᱮᱡ ᱠᱟᱱ ᱫᱟᱫᱟᱭ ᱨᱚᱲ ᱠᱮᱫ ᱛᱟᱵᱚᱱᱟ, ᱠᱟᱞᱤᱪᱚᱨᱚᱱ ᱦᱮᱢᱵᱨᱚᱢ, ᱯᱟᱥᱮᱡ ᱦᱤᱲᱤᱧ ᱦᱤᱲᱤᱧ ᱧᱩᱛᱩᱢ ᱫᱚ᱾ ᱩᱱᱤ ᱢᱮᱱ ᱠᱮᱜᱼᱟ ᱡᱮ ᱜᱤᱫᱽᱨᱟᱹ ᱱᱤᱛᱚᱜ ᱢᱮᱱᱟ ᱵᱟᱯᱞᱟᱜ ᱜᱤᱭᱟᱹᱧ, ᱢᱮᱱᱠᱷᱟᱡ ᱫᱚ ᱚᱱᱟ ᱟᱱᱟᱴ ᱨᱮᱫᱚ ᱵᱟᱹᱧ ᱫᱮᱡᱚᱜᱼᱟ᱾ ᱛᱚ ᱚᱱᱟ ᱟᱱᱟᱴ ᱫᱚᱵᱚᱱ ᱪᱤᱠᱟᱹᱭᱟ ᱱᱤᱛᱚᱜ? ᱜᱟᱹᱭ ᱦᱚᱸ ᱵᱟᱵᱚᱱ ᱟᱹᱥᱩᱞᱮᱫ ᱠᱚ, ᱢᱤᱫ ᱫᱤᱱ ᱦᱤᱞᱳᱜ ᱱᱟᱦᱟᱜ ᱮᱠᱮᱱ ᱴᱨᱟᱠᱴᱚᱨ ᱠᱚᱛᱮ ᱜᱮ ᱥᱤᱭᱳᱜ ᱦᱩᱭᱩᱜᱼᱟ᱾ ᱛᱚᱵᱮ ᱟᱱᱟᱴ ᱨᱮᱭᱟᱜ ᱪᱮᱫ ᱫᱚᱨᱠᱟᱨ? ᱛᱤᱱᱟᱹᱜ ᱦᱚᱲ ᱚᱲᱟᱜ ᱨᱮ ᱟᱱᱟᱴ ᱢᱮᱱᱟᱜᱼᱟ, ᱢᱟᱥᱮ ᱞᱟᱹᱭ ᱟᱵᱚᱱ ᱥᱮ, ᱪᱮᱫ ᱞᱮᱠᱟᱛᱮ ᱚᱱᱟ ᱫᱚ ᱵᱮᱱᱟᱣ ᱠᱟᱛᱮ ᱵᱚᱱ ᱫᱚᱦᱚ ᱠᱟᱜ ᱛᱮ, ᱚᱱᱟ ᱫᱚ ᱜᱤᱫᱽᱨᱟᱹ ᱵᱟᱯᱞᱟ ᱠᱚ ᱡᱚᱠᱷᱟᱡ ᱚᱱᱟ ᱪᱮᱛᱟᱱ ᱨᱮ ᱫᱮᱡ ᱠᱟᱛᱮ ᱱᱟᱦᱟᱜ ᱵᱚᱱ ᱪᱤᱠᱟ ᱦᱚᱪᱚ ᱠᱚᱣᱟ? ᱟᱵᱚᱣᱟᱜ ᱛᱤᱱᱟᱹᱜ ᱠᱟᱞᱪᱟᱨᱟᱞ ᱛᱷᱤᱝᱥ ᱢᱮᱱᱟᱜᱼᱟ, ᱠᱟᱞᱪᱟᱨᱟᱞ ᱛᱷᱤᱝᱥ ᱨᱮᱭᱟᱜ ᱰᱮᱵᱷᱞᱚᱯ ᱞᱟᱹᱜᱤᱫ ᱟᱵᱚᱣᱟᱜ ᱪᱮᱫ ᱵᱮᱵᱚᱥᱛᱷᱟ ᱢᱮᱱᱟᱜᱼᱟ? ᱢᱤᱫᱴᱮᱡ ᱴᱟᱢᱟᱠ ᱟᱢ ᱛᱮ ᱵᱟᱢ ᱵᱮᱱᱟᱣ ᱫᱟᱲᱮᱭᱟᱜᱼᱟ, ᱢᱤᱫᱴᱮᱡ ᱛᱩᱢᱫᱟᱜ ᱵᱟᱢ ᱠᱷᱟᱨᱮᱡ ᱦᱚᱪᱚ ᱫᱟᱲᱮᱭᱟᱜᱼᱟ, ᱟᱢ ᱞᱟᱹᱜᱤᱫ ᱯᱟᱹᱧᱪᱤ ᱚᱠᱟ ᱯᱟᱲᱦᱟᱴ ᱠᱟᱱ ᱛᱟᱢᱟ, ᱠᱟᱪᱟ ᱠᱟᱱ ᱛᱟᱢᱟ, ᱚᱱᱟ ᱵᱟᱢ ᱛᱮᱧ ᱦᱚᱪᱚ ᱫᱟᱲᱮᱭᱟᱜᱼᱟ, ᱛᱚᱵᱮ ᱮᱸᱰᱮᱠᱷᱟᱱ ᱟᱢ ᱫᱚ ᱪᱮᱫ ᱮᱢ ᱪᱮᱠᱟ ᱠᱟᱱᱟ? ᱡᱚᱛᱚ ᱨᱮᱱᱟᱜ ᱡᱚᱞᱟ ᱴᱷᱮᱱ ᱴᱮᱦᱟᱴ ᱟᱠᱟᱱᱟ, ᱡᱚᱛᱚ ᱜᱮ ᱟᱢ ᱢᱤᱫᱴᱮᱡ ᱮᱴᱟᱜ ᱡᱟᱹᱛᱤ ᱴᱷᱮᱱ ᱴᱮᱦᱟᱴ ᱟᱠᱟᱱᱟ᱾ ᱛᱚᱵᱮ ᱟᱢᱟᱜ ᱡᱤᱱᱤᱥ ᱠᱚ ᱪᱤᱠᱟᱹᱛᱮ ᱯᱨᱤᱡᱟᱨᱵᱷᱚᱜᱼᱟ? ᱩᱱᱤ ᱫᱚ ᱚᱠᱟ ᱞᱮᱠᱟᱛᱮ ᱢᱟᱨᱠᱮᱴ ᱪᱟᱞᱟᱜᱼᱟ ᱚᱱᱠᱟᱭᱟᱭ, ᱟᱢᱟᱜ ᱡᱤᱱᱤᱥ ᱫᱚ ᱱᱚᱰᱮ ᱫᱚ ᱚᱱᱟᱨᱮ ᱰᱨᱟᱭᱵᱷᱮᱥᱚᱱ ᱦᱤᱡᱩᱜᱼᱟ, ᱪᱮᱧᱡᱽ ᱦᱤᱡᱩᱜᱼᱟ, ᱵᱤᱪᱚᱞᱤᱛᱛᱟ ᱟᱭᱮᱜᱤ᱾ ᱩᱱᱤ ᱡᱩᱫᱤ ᱵᱟᱝ ᱢᱮᱱᱟ, ᱵᱟᱝ, ᱱᱚᱝᱠᱟ ᱛᱮ ᱱᱚᱣᱟ ᱯᱟᱹᱧᱪᱤ ᱨᱮ ᱱᱚᱣᱟ ᱠᱟᱪᱟ ᱨᱮᱵᱚᱱ ᱥᱚᱦᱚᱨᱟᱜᱼᱟ, ᱚᱱᱠᱟ ᱜᱮ ᱥᱚᱦᱚᱨᱚᱜᱼᱟ, ᱛᱚ ᱟᱢᱟᱜ ᱚᱠᱟ ᱠᱟᱞᱪᱟᱨᱟᱞ ᱛᱷᱤᱝᱥ ᱨᱮᱭᱟᱜ ᱚᱨᱤᱡᱤᱱᱟᱞᱤᱴᱤ ᱛᱟᱦᱮᱸ ᱠᱟᱱᱟ, ᱚᱱᱟ ᱫᱚ ᱪᱟᱵᱟᱜᱼᱟ᱾ ᱫᱚᱥᱟᱨ ᱠᱟᱛᱷᱟ, ᱱᱚᱣᱟ ᱱᱚᱰᱮ ᱢᱩᱥᱠᱤᱞ ᱤᱧ ᱧᱮᱞ ᱠᱮᱫ ᱛᱟᱵᱚᱱᱟ, ᱢᱤᱢᱤᱫ ᱴᱚᱴᱷᱟ ᱟᱞᱟᱜᱽ ᱟᱞᱟᱜᱽ ᱨᱮ᱾ ᱡᱩᱫᱤ ᱵᱟᱝᱜᱟᱞ ᱨᱮᱱ ᱨᱟᱭᱴᱟᱨ ᱠᱟᱱᱟᱭ, ᱩᱱᱠᱩ ᱡᱷᱟᱲᱠᱷᱚᱸᱰ ᱨᱮᱱ ᱯᱟᱴᱷᱚᱠ ᱠᱚᱫᱚ ᱵᱟᱠᱚ ᱠᱩᱥᱤᱭᱟᱜᱼᱟ᱾ ᱡᱩᱫᱤ ᱩᱲᱤᱥᱥᱟ ᱨᱮᱱ ᱠᱟᱱᱟᱭ, ᱩᱱᱠᱩ ᱫᱚ ᱵᱟᱝᱜᱟᱞ ᱨᱮᱱᱟᱜ ᱵᱟᱠᱚ ᱠᱩᱥᱤᱭᱟᱜᱼᱟ᱾ ᱱᱚᱝᱠᱟᱱᱟᱜ ᱟᱵᱚ ᱴᱷᱮᱱ ᱢᱮᱱᱟᱜᱼᱟ᱾ ᱛᱚ ᱱᱚᱣᱟ ᱞᱟᱹᱜᱤᱫ ᱛᱮ ᱟᱵᱚ ᱞᱮᱝᱜᱩᱭᱮᱡᱽ ᱨᱮᱭᱟᱜ ᱢᱤᱫᱴᱮᱡ ᱥᱴᱮᱱᱰᱟᱨᱰᱟᱭᱡᱮᱥᱚᱱ ᱞᱟᱹᱜᱤᱫ ᱪᱮᱫ ᱵᱚᱱ ᱠᱟᱹᱢᱤ ᱠᱟᱱᱟ? ᱛᱮ ᱱᱚᱝᱠᱟᱱᱟᱜ ᱦᱩᱭᱩᱜ ᱠᱟᱱᱟ, ᱦᱩᱭ ᱫᱟᱲᱮᱭᱟᱜᱼᱟ ᱤᱧ ᱱᱤᱛᱚᱜ ᱤᱧ ᱨᱚᱲ ᱮᱫᱟ, ᱤᱧ ᱨᱮᱫᱚ ᱟᱹᱰᱤ ᱢᱚᱡᱽ ᱠᱟᱛᱷᱟᱧ ᱞᱟᱹᱭ ᱟᱵᱚᱱ ᱠᱟᱱᱟ, ᱢᱮᱱᱠᱷᱟᱱ ᱦᱩᱭ ᱫᱟᱲᱮᱭᱟᱜᱼᱟ ᱚᱱᱠᱟᱱ ᱟᱹᱲᱟᱹ ᱦᱚᱸ ᱤᱧᱟᱹᱜ ᱢᱚᱪᱟ ᱠᱷᱚᱱ ᱩᱰᱩᱠᱚᱜ ᱠᱟᱱᱟ, ᱚᱠᱟ ᱫᱚ ᱟᱞᱮ ᱥᱮᱫ ᱫᱚ ᱨᱟᱹᱥᱠᱟᱹ ᱞᱮ ᱟᱹᱭᱠᱟᱹᱣᱟ, ᱟᱯᱮ ᱥᱮᱫ ᱫᱚ ᱫᱩᱠ ᱯᱮ ᱟᱹᱭᱠᱟᱹᱣ ᱫᱟᱲᱮᱭᱟᱜᱼᱟ᱾ ᱟᱫᱚ ᱱᱚᱝᱠᱟᱱᱟᱜ ᱥᱚᱞᱤᱭᱩᱥᱚᱱ ᱟᱯ ᱞᱟᱹᱜᱤᱫ ᱟᱵᱚ ᱴᱷᱮᱱ ᱪᱮᱫ ᱢᱮᱱᱟᱜᱼᱟ? ᱛᱤᱥ ᱵᱚᱱ ᱫᱩᱲᱩᱵ ᱧᱟᱯᱟᱢᱟ ᱱᱚᱝᱠᱟ ᱱᱚᱣᱟ ᱞᱟᱹᱜᱤᱫ ᱛᱮ? ᱟᱞᱮ ᱱᱚᱣᱟ ᱞᱮ ᱢᱮᱱ ᱠᱷᱟᱡ ᱟᱯᱮ ᱥᱮᱫ ᱫᱚ ᱛᱩᱢᱩᱫ ᱠᱟᱛᱮ ᱱᱚᱝᱠᱟ ᱟᱸᱡᱚᱢ ᱦᱩᱭᱩᱜᱼᱟ, ᱱᱚᱝᱠᱟᱱᱟᱜ ᱠᱟᱛᱷᱟ ᱠᱚ ᱢᱮᱱᱟᱜᱼᱟ᱾ ᱟᱫᱚ ᱱᱚᱣᱟ ᱞᱟᱹᱜᱤᱫ ᱚᱠᱚᱭ ᱦᱩᱫᱤᱥᱚᱜᱼᱟ? ᱛᱚᱨᱡᱚᱢᱟ ᱞᱟᱹᱜᱤᱫ ᱫᱚ ᱢᱤᱫᱴᱮᱡ ᱤᱱᱴᱟᱨᱱᱮᱥᱱᱟᱞ ᱯᱞᱟᱴᱯᱷᱚᱨᱢ ᱢᱮᱱᱟᱜᱼᱟ, scintozjournal.com᱾ ᱱᱚᱣᱟ ᱫᱚ ᱟᱞᱮ ᱥᱮᱱ ᱟᱹᱰᱤ ᱫᱤᱱ ᱱᱚᱝᱠᱟ ᱦᱩᱭᱩᱜ ᱠᱟᱱ ᱛᱟᱦᱮᱱᱟ, ᱟᱞᱚ ᱵᱚᱱ ᱫᱷᱟᱥᱩᱜ ᱢᱟ, ᱢᱤᱫᱴᱮᱡ ᱚᱱᱠᱟᱱᱟᱜ ᱜᱷᱚᱴᱱᱟ ᱟᱞᱮ ᱥᱮᱱᱟᱜ ᱦᱩᱭ ᱞᱮᱱᱟ᱾ ᱟᱞᱮ ᱥᱮᱫ ᱫᱚ ᱩᱱ ᱡᱚᱠᱷᱟᱡ ᱥᱮᱫᱟᱭ ᱛᱟᱦᱮᱸ ᱠᱟᱱᱟ, 1956 ᱨᱮᱭᱟᱜ ᱜᱷᱚᱴᱱᱟ ᱠᱟᱱᱟ᱾ ᱟᱨ ᱚᱸᱰᱮ ᱫᱚ ᱱᱚᱝᱠᱟ ᱦᱩᱭᱱᱟ, ᱟᱵᱚᱨᱮᱱ ᱢᱤᱫᱴᱮᱡ ᱦᱚᱲ ᱠᱩᱲᱤ ᱜᱤᱫᱽᱨᱟᱹ ᱮᱴᱟᱜ ᱠᱚ ᱥᱚᱸᱜᱮ ᱤᱭᱟᱹ ᱞᱮᱱᱛᱮ, ᱩᱱ ᱡᱚᱠᱷᱟᱡ ᱫᱚ ᱩᱱᱠᱩ ᱦᱚᱲ ᱠᱚ ᱵᱤᱴᱞᱟᱹ ᱚᱱᱠᱟᱱᱟᱜ ᱠᱚ ᱰᱷᱟᱹᱨᱣᱟᱹ ᱮᱫ ᱠᱚ ᱛᱟᱦᱮᱸ ᱠᱟᱱᱟ᱾ ᱟᱞᱮ ᱥᱮᱫ ᱫᱚ ᱚᱱᱟ ᱠᱟᱹᱢᱤ ᱦᱚᱨᱟ ᱫᱚ ᱰᱟᱝᱨᱟ ᱠᱟᱹᱢᱤ ᱦᱚᱨᱟ ᱠᱚ ᱢᱮᱛᱟᱜᱼᱟ᱾ ᱟᱨ ᱚᱱᱟ ᱫᱚ ᱢᱤᱫᱴᱮᱡ ᱟᱞᱮ ᱟᱹᱛᱩ ᱯᱷᱮᱰ ᱨᱮᱜᱮ ᱠᱤᱨᱛᱟᱹ ᱜᱩᱞᱤᱠᱟᱱᱰ ᱢᱮᱱᱛᱮ ᱛᱟᱦᱮᱸ ᱠᱟᱱᱟ᱾ ᱛᱚᱵᱮ ᱚᱱᱟ ᱫᱚ ᱟᱹᱰᱤ ᱫᱤᱱ ᱨᱮᱭᱟᱜ ᱜᱷᱚᱴᱱᱟ ᱛᱟᱦᱮᱸ ᱠᱟᱱᱟ᱾ ᱵᱟᱵᱟ ᱦᱚᱸ ᱚᱱᱟ ᱜᱷᱚᱴᱱᱟ ᱨᱮ ᱛᱟᱦᱮᱸ ᱠᱟᱱᱟ ᱤᱭᱟᱹ ᱨᱮ᱾ ᱟᱨ ᱚᱱᱟ ᱜᱷᱚᱴᱱᱟ ᱜᱮ ᱡᱤᱣᱮᱫ ᱞᱟᱹᱜᱤᱫ ᱛᱮ ᱢᱤᱫ ᱫᱚᱢ ᱫᱚ ᱚᱞᱚᱜ ᱤᱧ ᱮᱦᱚᱵ ᱮᱱᱟ, ᱵᱟᱝ ᱱᱚᱣᱟ ᱠᱟᱛᱷᱟ ᱟᱹᱰᱤ ᱢᱟᱨᱟᱝ ᱜᱷᱚᱴᱱᱟ ᱛᱟᱦᱮᱸ ᱠᱟᱱᱟ, ᱟᱭᱢᱟ ᱦᱚᱲ ᱠᱚ ᱴᱷᱩ ᱜᱚᱡ ᱞᱮᱫ ᱠᱚᱣᱟ ᱟᱵᱚᱨᱮᱱ ᱠᱤᱨᱛᱟᱹ ᱜᱩᱞᱤᱠᱟᱱᱰ ᱨᱮ᱾ ᱚᱱᱟ ᱡᱤᱱᱤᱥ ᱫᱚ ᱛᱚᱨᱡᱚᱢᱟ ᱠᱟᱛᱮ ᱱᱩᱭ ᱥᱚᱵᱮᱱᱫᱨᱚ ᱥᱮᱠᱷᱚᱨ ᱚᱠᱚᱭ ᱛᱟᱦᱮᱸ ᱠᱟᱱᱟ, ᱩᱱᱤ ᱚᱱᱟ ᱠᱟᱛᱷᱟᱭ ᱨᱟᱠᱟᱵ ᱠᱮᱫᱟ᱾ ᱚᱱᱟ ᱫᱚ scintozjournal.com ᱨᱮ ᱪᱷᱟᱯᱟᱭᱮᱱᱟ᱾ ᱱᱚᱣᱟ ᱫᱚ 128 ᱠᱚᱱᱴᱨᱤ ᱠᱷᱚᱱ ᱱᱚᱣᱟ ᱫᱚ ᱤᱭᱟᱹᱜ ᱠᱟᱱᱟ, ᱚᱱᱞᱟᱭᱤᱱ ᱱᱚᱣᱟ ᱫᱚᱯᱮ ᱧᱮᱞ ᱫᱟᱲᱮᱭᱟᱜᱼᱟ᱾ ᱥᱮ ᱡᱟᱦᱟᱸᱭ ᱦᱚᱸ ᱟᱵᱚᱨᱮᱱ ᱚᱱᱚᱞᱤᱭᱟᱹ ᱠᱚ ᱱᱤᱛᱚᱜ ᱚᱠᱟ ᱫᱚ ᱥᱟᱦᱤᱛᱛᱚ ᱮᱠᱟᱰᱮᱢᱤ ᱠᱷᱚᱱ ᱟᱣᱟᱨᱰᱤ ᱚᱱᱠᱟᱱᱟᱜ ᱚᱱᱚᱞ ᱠᱚ ᱠᱟᱱᱟ, ᱚᱱᱟ ᱠᱚ ᱠᱷᱚᱱ ᱚᱠᱚᱭ ᱠᱚ ᱜᱤᱫᱽᱨᱟᱹ ᱵᱮᱥ ᱛᱮ ᱤᱝᱞᱤᱥ ᱞᱮᱝᱜᱩᱭᱮᱡᱽ ᱛᱮ ᱵᱟᱲᱟᱭ ᱛᱟᱵᱚᱱᱟ, ᱚᱱᱟ ᱛᱚᱨᱡᱚᱢᱟ ᱠᱟᱛᱮ ᱥᱟᱱᱛᱟᱲᱤ ᱛᱮ ᱱᱚᱣᱟ ᱠᱚ ᱯᱞᱟᱴᱯᱷᱚᱨᱢ ᱨᱮ ᱟᱵᱚᱣᱟᱜ ᱥᱚᱫᱚᱨ ᱛᱟᱵᱚᱱ ᱯᱮ᱾ ᱛᱤᱨᱮ ᱚᱱᱟᱴᱟᱜ ᱢᱤᱫᱴᱮᱡ ᱜᱮ ᱟᱵᱚᱣᱟᱜ ᱥᱟᱱᱛᱟᱲᱤ ᱟᱨᱴᱤᱠᱮᱞ 2017 ᱨᱮ ᱱᱚᱣᱟ ᱫᱚ ᱤᱭᱟᱹ ᱠᱟᱱᱟ᱾ ᱚᱱᱟ ᱛᱤᱨᱮ ᱚᱱᱟ ᱯᱞᱟᱴᱯᱷᱚᱨᱢ ᱨᱮ ᱰᱟᱞᱟᱣ ᱠᱮᱫᱟ, ᱩᱱ ᱨᱮᱜᱮ ᱩᱱᱤ ᱥᱚᱵᱮᱱᱫᱨᱚ ᱥᱮᱠᱷᱚᱨ ᱫᱚ ᱞᱟᱦᱟ ᱠᱷᱚᱱ ᱠᱚ ᱮᱫᱽᱨᱮᱭᱟᱭ ᱠᱟᱱ ᱛᱟᱦᱮᱱᱟ, ᱱᱩᱭ ᱫᱚ ᱚᱞᱪᱤᱠᱤ ᱥᱟᱯᱳᱨᱴᱟᱨ ᱠᱟᱱᱟᱭ, ᱛᱚ ᱩᱱᱤ ᱫᱚᱠᱚ ᱡᱮᱨᱮᱫ ᱠᱮᱫᱮᱭᱟ ᱯᱟᱹᱠᱩᱲ ᱨᱮ, ᱟᱸᱡᱚᱢ ᱞᱮᱫ ᱜᱮᱭᱟ ᱯᱮ ᱯᱟᱥᱮᱡ᱾ ᱩᱱᱤ ᱫᱚ ᱚᱞ ᱞᱮᱫᱟ, "The Adivasi will not dance." ᱚᱱᱟ ᱠᱤᱛᱟᱹᱵ ᱨᱮ ᱯᱚᱛᱚᱵ ᱠᱟᱱ ᱛᱟᱭᱟ᱾ ᱚᱱᱟ ᱠᱚ ᱤᱭᱟᱹ ᱞᱮᱫᱟ ᱵᱚᱞᱮ ᱟᱹᱫᱤᱵᱟᱹᱥᱤ ᱫᱚ ᱠᱷᱟᱹᱞᱤ ᱟᱵᱚ ᱫᱚ ᱮᱱᱮᱡ ᱥᱮᱨᱮᱧ ᱴᱷᱮᱡ ᱜᱮ ᱮᱱᱮᱡ ᱵᱷᱳᱨ ᱠᱟᱱᱟ ᱵᱚᱱ ᱥᱮ ᱪᱮᱫ? ᱟᱵᱚᱣᱟᱜ ᱠᱟᱞᱪᱟᱨ ᱨᱮᱭᱟᱜ ᱫᱚ ᱡᱟᱦᱟᱱ ᱫᱟᱢ ᱵᱟᱹᱱᱩᱜᱼᱟ᱾ ᱮᱴᱟᱜ ᱥᱚᱢᱟᱡᱽ ᱨᱮᱱ ᱡᱩᱫᱤ ᱠᱩᱲᱤ ᱜᱤᱫᱽᱨᱟᱹᱢ ᱟᱹᱜᱩᱭᱮᱭᱟ ᱛᱚ ᱚᱱᱟ ᱞᱟᱹᱜᱤᱫ ᱫᱚ 10,000 ᱴᱟᱠᱟ ᱮᱢᱚᱜ ᱦᱩᱭᱩᱜᱼᱟ, ᱟᱨ ᱟᱵᱚᱨᱮᱱ ᱞᱟᱹᱜᱤᱫ ᱫᱚ ᱵᱟᱝ᱾ ᱢᱤᱫᱴᱮᱡ ᱱᱮᱛᱟᱡᱤ ᱦᱤᱡᱩᱜ ᱛᱟᱵᱚᱱᱟ, ᱩᱱᱤ ᱦᱚᱸ ᱢᱤᱫᱴᱮᱡ ᱟᱵᱚᱨᱮᱱ ᱢᱟ ᱟᱞᱟᱜᱽ ᱠᱟᱛᱷᱟ ᱠᱟᱱᱟ, ᱮᱴᱟᱜ ᱡᱟᱹᱛᱤ ᱨᱮᱱ ᱡᱩᱫᱤ ᱦᱤᱡᱩᱜ ᱠᱟᱱᱟ ᱩᱱᱤ ᱞᱟᱹᱜᱤᱫ ᱟᱵᱚᱨᱮᱱ ᱦᱚᱲ ᱵᱟᱨᱤᱯᱟᱫᱟ ᱵᱟᱡᱟᱨ ᱨᱮ ᱡᱩᱫᱤ ᱡᱟᱦᱟᱸᱭ ᱦᱤᱡᱩᱜ ᱠᱟᱱᱟ ᱱᱮᱛᱟ, ᱛᱚᱵᱮ ᱦᱟᱱᱟ ᱵᱤᱦᱟᱨ ᱠᱷᱚᱱ ᱦᱚᱲ ᱟᱵᱚᱨᱮᱱ ᱠᱩᱲᱤ ᱜᱤᱫᱽᱨᱟᱹ ᱟᱹᱜᱩ ᱠᱟᱛᱮ ᱱᱚᱰᱮ ᱵᱚᱱ ᱮᱱᱮᱡ ᱦᱚᱪᱚ ᱠᱚᱣᱟ, ᱱᱚᱝᱠᱟᱱᱟᱜ ᱠᱟᱛᱷᱟ ᱚᱱᱟᱨᱮ ᱚᱞ ᱠᱟᱫᱟ᱾ ᱚᱱᱟᱜᱮ ᱢᱮᱱ ᱞᱮᱫᱟ, ᱟᱞᱮ ᱫᱚ ᱵᱟᱞᱮ ᱮᱱᱮᱡᱼᱟ᱾ ᱱᱚᱣᱟ ᱨᱮ ᱩᱱᱤ ᱠᱚ ᱡᱮᱨᱮᱫ ᱠᱮᱫᱮᱭᱟ ᱚᱸᱰᱮ᱾ ᱟᱭᱢᱟ ᱦᱚᱲ ᱵᱟᱵᱚᱱ ᱠᱩᱥᱤᱭᱟᱫᱮᱭᱟ ᱟᱵᱚ ᱠᱚ ᱢᱩᱫᱽ ᱠᱷᱚᱱ ᱦᱚᱸ᱾ ᱢᱟ ᱥᱚᱢᱚᱭ ᱠᱷᱟᱴᱚ ᱜᱮᱭᱟ, ᱜᱟᱹᱰᱤ ᱟᱞᱮ ᱦᱚᱸ ᱥᱟᱵ ᱦᱩᱭᱩᱜ ᱛᱟᱞᱮᱭᱟ᱾ ᱵᱟᱹᱧ ᱛᱮᱭᱟᱨᱤ ᱞᱮᱫᱟ, ᱟᱹᱣᱲᱤ ᱜᱤᱧ ᱞᱟᱹᱭᱟᱫ ᱯᱮᱭᱟ ᱪᱮᱫ ᱠᱚᱪᱚ᱾ ᱤᱠᱟᱹᱧ ᱠᱷᱚᱡᱚᱜᱼᱟ, ᱤᱠᱟᱹ ᱠᱟᱹᱧᱟᱹ ᱯᱮ᱾ ᱱᱤᱭᱟᱹ ᱠᱷᱟᱴᱚ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫᱮᱫ ᱠᱟᱱᱟ᱾ ᱡᱚᱦᱟᱨ᱾ ᱟᱹᱰᱤ ᱟᱹᱰᱤ ᱥᱟᱨᱦᱟᱣ ᱥᱤᱵᱩ ᱴᱩᱰᱩ ᱜᱚᱢᱠᱮ᱾ ᱟᱹᱵᱤᱱᱟᱜ ᱜᱟᱞᱚᱪ ᱛᱟᱞᱟᱛᱮ ᱟᱹᱵᱤᱱ ᱮᱛᱚᱦᱚᱵ ᱨᱮ ᱡᱟᱦᱟᱸ ᱠᱟᱛᱷᱟ ᱵᱤᱱ ᱢᱮᱱ ᱠᱮᱜᱼᱟ, ᱚᱱᱟ ᱫᱚ ᱥᱟᱹᱨᱤᱜᱮ ᱡᱚᱛᱚ ᱦᱚᱲ ᱪᱟᱱᱦᱮᱲᱟᱜ ᱨᱮᱭᱟᱜ ᱞᱟᱹᱠᱛᱤ ᱢᱮᱱᱟᱜᱼᱟ᱾ ᱚᱱᱟ ᱫᱚ ᱦᱩᱭᱩᱜ ᱠᱟᱱᱟ, ᱯᱟᱹᱨᱥᱤ ᱟᱨ ᱞᱟᱭᱼᱞᱟᱠᱪᱟᱨ ᱨᱮ ᱟᱵᱚ ᱫᱩᱞᱟᱹᱲ ᱵᱚᱱ ᱫᱚᱦᱚᱭᱟ᱾ ᱫᱩᱞᱟᱹᱲ ᱫᱚᱦᱚ ᱨᱮᱭᱟᱜ ᱚᱡᱮ ᱫᱚ ᱱᱟᱜ, ᱚᱱᱟ ᱡᱩᱫᱤ ᱟᱵᱚ ᱵᱟᱵᱚᱱ ᱪᱮᱫ ᱠᱟᱜᱼᱟ, ᱮᱱᱠᱷᱟᱱ ᱟᱜᱟᱢ ᱜᱟᱲᱟ ᱠᱚ ᱪᱮᱫ ᱵᱚᱱ ᱮᱢᱟ ᱟᱠᱚᱣᱟ? ᱟᱨ ᱢᱤᱫᱴᱮᱱ ᱠᱟᱛᱷᱟ, ᱟᱵᱚ ᱥᱮᱫ ᱢᱤᱫ ᱞᱮᱠᱟ, ᱦᱟᱱᱛᱮ ᱢᱤᱫ ᱞᱮᱠᱟ, ᱡᱟᱦᱟᱸ ᱨᱚᱲ ᱠᱟᱛᱷᱟ ᱠᱤᱱ ᱢᱮᱱ ᱠᱮᱜᱼᱟ, ᱚᱱᱟ ᱫᱚ ᱡᱚᱛᱚ ᱵᱷᱟᱥᱟ ᱨᱮᱜᱮ ᱢᱮᱱᱟᱜᱼᱟ᱾ ᱚᱠᱟ ᱢᱤᱫᱴᱮᱱ ᱵᱷᱟᱥᱟ ᱦᱚᱸ, ᱩᱲᱤᱭᱟ ᱦᱩᱭᱮᱱ, ᱦᱤᱱᱫᱤ ᱦᱩᱭᱮᱱ, ᱵᱟᱝᱞᱟ ᱦᱩᱭᱮᱱ, ᱪᱮ ᱤᱝᱞᱤᱥ ᱦᱩᱭᱮᱱ, ᱟᱨ ᱡᱟᱦᱟᱸ ᱜᱮ ᱵᱷᱟᱥᱟ ᱢᱮᱱᱟᱜᱼᱟ, ᱜᱚᱴᱟ ᱯᱟᱲᱟ ᱫᱚ ᱢᱤᱫ ᱵᱟᱨᱟᱵᱟᱨᱤ ᱫᱚ ᱵᱟᱠᱚ ᱨᱚᱲᱮᱜᱼᱟ᱾ ᱚᱱᱟ ᱫᱚ ᱵᱷᱮᱨᱤᱭᱮᱥᱚᱱ ᱛᱟᱦᱮᱱ ᱜᱮᱭᱟ᱾ ᱟᱨ ᱚᱱᱟ ᱫᱚ ᱢᱤᱫᱴᱮᱱ ᱯᱟᱹᱨᱥᱤ ᱨᱮᱭᱟᱜ ᱨᱩᱯ ᱢᱮᱱᱟᱛᱮ ᱟᱵᱚ ᱡᱩᱫᱤ ᱵᱚᱱ ᱦᱟᱛᱟᱣᱟ, ᱮᱱᱠᱷᱟᱱ ᱟᱹᱰᱤ ᱵᱷᱟᱹᱜᱤᱜᱼᱟ᱾ ᱟᱨ ᱱᱤᱛ ᱢᱟ ᱚᱠᱛᱚ ᱵᱟᱹᱱᱩᱜᱼᱟ, ᱟᱹᱰᱤᱜᱟᱱ ᱚᱠᱛᱚ ᱯᱟᱞᱮ ᱞᱮ ᱤᱫᱤ ᱠᱮᱜᱼᱟ᱾ ᱛᱚᱵᱮ ᱥᱟᱨᱦᱟᱣ ᱪᱟᱞ ᱥᱮᱫ ᱞᱟᱦᱟᱜ ᱢᱟᱲᱟᱝ